ᱴᱷᱤᱠᱟᱹ ᱦᱚᱸ ᱵᱟᱭ ᱴᱷᱤᱠᱟᱹ ᱫᱟᱲᱮᱭᱟᱜ ᱠᱟᱱᱟ ᱥᱮ ᱪᱮᱫ? ᱟᱠᱟ ᱯᱟᱠᱟ ᱜᱮ ᱵᱩᱡᱷᱟᱹᱣ ᱪᱟᱵᱟ ᱠᱮᱫᱼᱟ ᱠᱷᱟᱹᱞᱤ᱾ ᱢᱟ ᱛᱟᱦᱞᱮ᱾ ᱪᱟᱞᱟᱜ ᱟᱹᱧ᱾ ᱫᱩᱞᱟᱹᱲ ᱨᱮᱫᱚ ᱤᱧ ᱫᱚ ᱵᱚᱨᱚ ᱦᱚᱸ ᱵᱟᱹᱧ ᱵᱚᱨᱚᱜᱼᱟ᱾ ᱪᱟᱞᱟᱜ ᱟᱹᱧ ᱰᱟᱭᱨᱮᱠᱴ ᱟᱠᱚ ᱚᱲᱟᱜ ᱵᱷᱤᱛᱤᱨ ᱱᱚᱣᱟ ᱫᱩᱣᱟᱹᱨ ᱛᱮᱜᱮᱧ ᱵᱚᱞᱚᱱᱟ᱾ ᱪᱟᱞᱟᱜ ᱞᱟᱹᱜᱤᱫ᱾ बड़े खतरनाक लोग हैं। ᱮᱱᱟ ᱦᱟᱹᱱᱤ, ᱦᱟᱹᱱᱤ, ᱦᱟᱹᱱᱤ᱾ ᱮᱱᱟ ᱦᱟᱹᱱᱤ ᱦᱚᱲ, ᱮᱱᱟ ᱦᱚᱲᱮ ᱥᱚᱴ ᱟᱠᱟᱱᱟ᱾ ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱚᱠᱟᱛᱮᱢ ᱥᱮᱱᱚᱜ ᱠᱟᱱᱟ? ᱚᱠᱟᱛᱤᱧ ᱪᱟᱞᱟᱜ ᱠᱟᱱᱛᱮ? ᱚᱠᱟᱛᱮᱢ ᱥᱮᱱᱚᱜ ᱠᱟᱱᱟ? ᱱᱚᱜᱼᱚᱭ ᱥᱤᱫᱷᱟᱹᱢ ᱚᱰᱚᱠ ᱦᱮᱡ ᱮᱱᱟ, ᱦᱟᱱᱛᱮ ᱱᱟᱛᱮ ᱠᱚᱭᱚᱜ ᱵᱟᱹᱧ ᱴᱷᱤᱠᱟᱹ ᱠᱟᱜ ᱢᱮ᱾ ᱱᱚᱰᱮ ᱴᱷᱮᱸᱜᱟ ᱥᱟᱵ ᱠᱟᱛᱮ ᱫᱚ ᱚᱠᱚᱭ ᱛᱤᱸᱜᱩ ᱟᱠᱟᱱᱟᱭ ᱢᱟᱥᱮ? ᱚᱠᱟᱛᱮ ᱦᱚᱸ ᱵᱟᱹᱧ ᱪᱟᱞᱟᱜ ᱠᱟᱱᱟ, ᱱᱚᱜᱼᱚᱭ ᱛᱚ ᱚᱲᱟᱜ ᱵᱷᱤᱛᱤᱨ ᱨᱮᱜᱮ ᱤᱧ ᱦᱚᱸ ᱢᱤᱱᱟᱹᱧᱟ, ᱱᱚᱜᱼᱚᱭ ᱮᱴᱮᱫ ᱵᱷᱤᱛᱤᱨ ᱨᱮ ᱱᱚᱜᱼᱚᱭ᱾ ᱚᱠᱟᱛᱮᱧ ᱪᱟᱞᱟᱣ ᱜᱚᱫᱚᱜ ᱠᱟᱱᱟ? ᱵᱷᱤᱛᱤᱨ ᱨᱮ ᱢᱮᱱᱟᱢᱟ, ᱢᱮᱱᱠᱷᱟᱱ ᱢᱤᱫ ᱥᱤᱫᱷᱟᱹ ᱜᱮᱢ ᱠᱷᱮᱧᱪᱟᱨ ᱥᱮᱱᱚᱜ ᱠᱟᱱ ᱫᱚ᱾ ᱚᱠᱟᱛᱮ ᱦᱚᱸ ᱵᱟᱹᱧ ᱪᱟᱞᱟᱜ ᱠᱟᱱᱟᱧ ᱢᱮᱛᱟᱢ ᱠᱟᱱᱟ᱾ ᱮ ᱜᱚ, ᱟᱢ ᱫᱚ ᱠᱟᱹᱞᱤ ᱜᱮᱭᱟᱢ ᱥᱮ ᱪᱮᱫ? ᱠᱟᱹᱞᱤ ᱥᱟᱞᱟᱜ ᱛᱮᱢ ᱠᱟᱹᱲᱤ ᱜᱮᱭᱟ? ᱪᱮᱫᱟᱜ? ᱦᱮᱸ? ᱪᱮᱫ ᱮᱢ ᱦᱚᱦᱚᱭᱮᱫᱼᱟ? ᱢᱟᱱᱮ ᱵᱟᱢ ᱧᱮᱧᱮᱞ ᱠᱟᱱᱟ ᱱᱚᱰᱮ ᱤᱨᱤᱞᱤᱧ ᱠᱩᱲᱤ ᱫᱚ ᱫᱟᱹᱲ ᱤᱫᱤᱭᱮᱫᱟᱭ, ᱟᱢ ᱫᱚ ᱚᱸᱰᱮᱢ ᱠᱟᱹᱢᱤ ᱡᱚᱝᱟᱜ ᱠᱟᱱᱟ᱾ ᱢᱟ ᱟᱫᱚ ᱥᱟᱠᱟᱢ ᱦᱚᱸ ᱵᱟᱹᱧ ᱵᱟᱹᱴᱤᱭᱟ ᱵᱟ᱾ ᱥᱟᱠᱟᱢᱮᱢ ᱵᱟᱹᱴᱤᱭᱟ? ᱟᱫᱚ ᱤᱧ ᱫᱚ ᱱᱩᱭ ᱫᱚ ᱵᱟᱹᱧ ᱧᱮᱞ ᱠᱟᱫᱮ, ᱤᱧ ᱢᱟ ᱚᱱᱟ ᱠᱟᱹᱢᱤ ᱨᱮᱜᱮᱧ ᱵᱮᱥᱛᱚ ᱟᱹᱛᱩ ᱴᱚᱞᱟ ᱨᱮᱫᱚ ᱵᱟᱢ ᱟᱸᱡᱚᱢᱮᱫᱼᱟ ᱠᱷᱟᱯᱟᱭ ᱠᱷᱚᱯᱚᱭ ᱫᱚ? ᱪᱮᱫ ᱠᱚ ᱠᱷᱟᱯᱟᱭ? ᱱᱩᱭ ᱡᱮ ᱩᱛᱯᱟᱛ ᱪᱟᱵᱟᱜ ᱠᱟᱱ ᱫᱚ᱾ ᱵᱟᱝᱟ ᱛᱚ, ᱪᱮᱫ ᱦᱚᱸ ᱵᱟᱠᱚ ᱞᱟᱹᱭ ᱠᱟᱜ᱾ ᱚᱱᱟ ᱠᱷᱟᱹᱛᱤᱨ ᱯᱟᱨᱟ ᱤᱧ ᱢᱟ ᱱᱚᱰᱮ ᱴᱷᱮᱸᱜᱟ ᱥᱟᱵ ᱠᱟᱛᱮ ᱟᱢ ᱫᱚᱠᱚ ᱞᱟᱹᱭᱟᱫ ᱢᱮᱭᱟ? ᱫᱩᱣᱟᱹᱨ ᱨᱤᱧ ᱛᱤᱸᱜᱩ ᱟᱠᱟᱱ ᱟᱨ ᱚᱠᱚᱭ ᱞᱟᱹᱭᱟᱫ ᱢᱮᱭᱟ? ᱦᱮᱸ? ᱚᱠᱚᱭ ᱞᱟᱹᱭᱟᱫ ᱢᱮᱭᱟ? ᱞᱮᱫᱷᱨᱟ᱾ ᱮ ᱛᱮᱧᱟᱝ, ᱟᱢ ᱫᱚ ᱪᱮᱫ ᱠᱚᱠᱚ ᱞᱟᱹᱭᱟᱢ ᱠᱟᱱᱟ? ᱤᱧ ᱫᱚ ᱪᱮᱫ ᱦᱚᱸ ᱚᱱᱠᱟ ᱩᱛᱯᱟᱛ ᱠᱚᱫᱚ ᱵᱟᱹᱧ ᱠᱟᱹᱢᱤ ᱠᱟᱱ ᱫᱚ᱾ ᱟᱢ ᱫᱚ ᱢᱟᱱᱮ ᱠᱩᱢᱵᱽᱲᱩ ᱫᱚ ᱛᱤᱥ ᱨᱮᱦᱚᱸ ᱵᱟᱭ ᱞᱟᱹᱭᱟ, ᱤᱧᱤᱧ ᱠᱩᱢᱵᱽᱲᱩ ᱠᱟᱜ ᱛᱟᱯᱮᱭᱟ ᱟᱯᱮᱭᱟᱜ ᱤᱭᱟᱹ ᱡᱤᱱᱤᱥ᱾ ᱵᱟᱠᱚ ᱞᱟᱹᱭᱟ, ᱵᱩᱡᱷᱟᱹᱣ? ᱧᱮᱞ ᱢᱮ ᱛᱮᱧᱟᱝ, ᱟᱢ ᱢᱟ ᱱᱚᱣᱟ ᱚᱲᱟᱜ ᱠᱷᱚᱱ ᱚᱠᱟ ᱥᱮᱱ ᱦᱚᱸ ᱪᱟᱞᱟᱣ ᱜᱮ ᱵᱟᱢ ᱪᱟᱞᱟᱣ᱾ ᱡᱟᱦᱟᱸ ᱠᱚᱞᱮᱡᱽ ᱨᱮᱢ ᱚᱞᱚᱜ ᱠᱟᱱᱟ ᱥᱮ, ᱚᱱᱟ ᱠᱚᱞᱮᱡᱽ ᱨᱮᱱ ᱤᱧ ᱫᱚ ᱯᱨᱤᱱᱥᱤᱯᱟᱞ ᱤᱧ ᱛᱟᱦᱮᱸ ᱠᱟᱱᱟ᱾ ᱵᱩᱡᱷᱟᱹᱣᱮᱫ ᱟᱢ? ᱦᱚᱸ, ᱠᱚᱢ ᱵᱟᱝ ᱯᱨᱤᱱᱥᱤᱯᱟᱞ ᱮᱢ ᱛᱟᱦᱮᱸ ᱠᱟᱱᱟ ᱥᱮ ᱟᱢ? ᱤᱭᱟ, ᱚᱱᱟ ᱯᱨᱤᱱᱥᱤᱯᱟᱞ ᱤᱧ ᱛᱟᱦᱮᱸ ᱠᱟᱱ ᱠᱷᱟᱹᱛᱤᱨ ᱟᱢ ᱢᱟᱧ ᱟᱹᱜᱩ ᱠᱟᱜ ᱢᱮ᱾ ᱟᱫᱚ ᱪᱮᱫ ᱠᱷᱟᱹᱛᱤᱨᱮᱢ ᱟᱹᱜᱩ ᱠᱟᱹᱫᱤᱧ ᱛᱮ ᱦᱟᱸᱜ? ᱚᱱᱟ ᱠᱷᱟᱹᱛᱤᱨ ᱜᱮᱛᱚ, ᱟᱨ ᱡᱩᱫᱤ ᱯᱨᱤᱱᱥᱤᱯᱟᱞ ᱵᱟᱹᱧ ᱛᱟᱦᱮᱸ ᱠᱚᱜᱼᱟ, ᱦᱚᱧᱦᱟᱨᱤᱧ ᱦᱟᱲᱟᱢ ᱢᱟ ᱡᱟᱦᱟᱸ ᱞᱮᱠᱟ ᱯᱟᱣᱟᱨ ᱨᱮ ᱛᱟᱦᱮᱸ ᱠᱟᱱᱟᱭ ᱥᱮ᱾ ᱵᱤᱴᱤ ᱫᱚ ᱴᱟᱺᱰᱤ ᱡᱚᱜᱮ ᱪᱟᱞᱟᱜ ᱠᱟᱱᱟ ᱥᱮ? ᱟᱹᱵᱤᱱᱟᱜ ᱠᱟᱛᱷᱟ ᱜᱮ ᱵᱟᱝ ᱯᱚᱴᱟᱜ ᱛᱟᱹᱵᱤᱱᱟ, ᱠᱷᱟᱹᱞᱤ ᱨᱮᱜᱮᱲ ᱡᱷᱮᱜᱮᱲ ᱨᱮᱜᱮ ᱵᱤᱱ ᱛᱟᱦᱮᱱᱟ᱾ ᱢᱟ, ᱡᱟᱦᱟᱸᱭᱮᱱ ᱜᱮᱵᱤᱱ, ᱤᱧ ᱫᱚᱧ ᱪᱟᱞᱟᱜ ᱠᱟᱱᱟ᱾ ᱟᱢ ᱫᱚ ᱵᱟᱢ ᱵᱩᱡᱷᱟᱹᱣ ᱛᱟᱢᱟ ᱛᱟᱭᱟ ᱱᱩᱭ ᱠᱟᱛᱷᱟ ᱫᱚ᱾ ᱤᱧ ᱠᱩᱢᱵᱽᱲᱩ ᱥᱟᱵ ᱩᱥᱛᱟᱫ ᱫᱚ ᱤᱧ ᱠᱟᱹᱱᱟᱹᱧ, ᱵᱩᱡᱷᱟᱹᱣ? ᱟᱢ ᱜᱮᱢ ᱵᱟᱲᱟᱭᱟ᱾ ᱮ ᱢᱟᱭᱱᱚ᱾ ᱮ ᱛᱮᱧᱟᱝ᱾ ᱦᱮᱸ᱾ ᱪᱮᱫ ᱢᱟᱥᱮ? ᱦᱮᱸ, ᱪᱮᱫ? ᱭᱟ, ᱪᱤᱠᱟᱹᱧ ᱠᱟᱱᱟ? ᱦᱟᱯᱮ ᱥᱮ, ᱟᱢ ᱫᱚ ᱚᱠᱟ ᱞᱮᱠᱟ? ᱱᱟᱛᱮ, ᱱᱟᱛᱮ, ᱯᱟᱴᱮᱫ ᱵᱟᱲᱟᱭ᱾ ᱱᱚᱛᱮ ᱥᱟᱢᱟᱝ ᱢᱮ, ᱱᱚᱛᱮ᱾ ᱚᱠᱟ, ᱱᱚᱛᱮ? ᱦᱳᱭ᱾ ᱦᱟᱯᱮ, ᱛᱤᱸᱜᱩ ᱦᱚᱪᱚᱧ᱾ ᱪᱮᱫ ᱮᱢ ᱴᱷᱮᱞᱟᱣ ᱵᱟᱲᱟᱧ ᱠᱟᱱᱟ, ᱪᱤᱠᱟᱹᱜ ᱠᱟᱱᱟ? ᱮ ᱛᱮᱧᱟᱝ, ᱟᱢᱟᱜ ᱦᱚᱲᱢᱚ ᱫᱚ ᱫᱟᱲᱮ ᱫᱚ ᱢᱮᱱᱟᱜ ᱛᱟᱢᱟ ᱥᱮ ᱵᱟᱹᱪᱩᱜ ᱛᱟᱢᱟ? ᱱᱚᱜᱼᱚᱭ ᱧᱮᱞ ᱢᱮᱥᱮ᱾ ᱦᱮᱸ᱾ ᱮ ᱛᱮᱧᱟᱝ, ᱟᱢᱟᱜ ᱵᱚᱦᱚᱜ ᱨᱮᱢᱟ ᱩᱱᱟᱹᱜ ᱰᱷᱮᱨ ᱱᱚᱜᱼᱚᱭ ᱯᱟᱺᱰᱩ ᱩᱵ ᱛᱟᱢ᱾ ᱟᱪᱪᱷᱟ, ᱟᱢ ᱫᱚ ᱩᱵ ᱫᱚᱢ ᱨᱚᱝ ᱵᱟᱲᱟᱭᱮᱫ ᱛᱟᱢᱟ ᱥᱮ ᱵᱟᱝ? ᱯᱟᱺᱰᱩ ᱩᱵ ᱠᱟᱛᱷᱟ ᱞᱟᱹᱭ ᱠᱟᱛᱮ ᱟᱞᱚᱢ ᱞᱟᱡᱟᱣ ᱦᱚᱪᱚᱭᱤᱧᱟ, ᱢᱟᱭᱱᱚ᱾ ᱵᱩᱡᱷᱟᱹᱣ ᱠᱮᱜ ᱟᱢ? ᱟᱫᱚ? ᱯᱟᱺᱰᱩ ᱩᱵ ᱮ, ᱚᱱᱟ ᱠᱷᱟᱹᱛᱤᱨ ᱤᱧ ᱫᱟᱹᱲᱦᱤ ᱟᱠᱟᱱ ᱠᱷᱟᱱ ᱵᱟᱝ ᱮᱥᱮᱫ ᱟᱠᱟᱱᱟ ᱚᱱᱛᱮ ᱫᱚ ᱵᱟᱝ᱾ ᱩᱵ ᱫᱚ ᱟᱫᱚ ᱵᱟᱢ ᱨᱚᱝ ᱵᱟᱲᱟᱭᱮᱫ ᱛᱟᱢᱟ? ᱮ, ᱨᱚᱝ ᱫᱩᱧ ᱨᱚᱝ ᱞᱮᱜᱼᱟ ᱢᱟᱦᱫᱮᱨ ᱦᱤᱞᱳᱜ, ᱵᱩᱡᱷᱟᱹᱣ᱾ ᱢᱟᱦᱫᱮᱨ ᱦᱤᱞᱳᱜ? ᱭᱟ, ᱚᱱᱟ ᱚᱴᱟᱝ ᱪᱮ ᱚᱱᱟ ᱞᱟᱜᱟᱣ ᱵᱟᱲᱟ ᱛᱮᱜᱮ ᱚᱴᱟᱝ ᱪᱟᱵᱟᱭ᱾ ᱛᱤᱱᱟᱹᱜ ᱫᱟᱢ ᱮᱢ ᱞᱟᱜᱟᱣ ᱞᱮᱫ ᱛᱟᱦᱮᱸᱫ? 5 ᱴᱟᱠᱟ ᱵᱟᱞᱟ, ᱚᱱᱮ 10 ᱴᱟᱠᱟ ᱵᱟᱞᱟ᱾ ᱚ᱾ ᱮ ᱛᱮᱧᱟᱝ, ᱚᱱᱟ ᱢᱟ ᱩᱢ ᱯᱷᱟᱨᱪᱟ ᱵᱟᱲᱟ, ᱥᱟᱵᱚᱱ ᱯᱷᱟᱨᱪᱟ ᱵᱟᱲᱟ ᱛᱮᱜᱮ ᱚᱱᱟ ᱢᱟ ᱡᱚᱛᱚ ᱩᱢ ᱟᱹᱨᱩᱵ ᱪᱟᱵᱟᱜᱼᱟ, ᱦᱮᱸ? ᱟᱫᱚ ᱧᱮᱞ ᱢᱮᱥᱮ, ᱩᱱᱫᱤᱱ ᱛᱤᱱᱟᱹᱜ ᱪᱮᱨᱚᱠ ᱢᱟᱥᱮ ᱤᱧ ᱫᱚ ᱟᱹᱜᱩ ᱡᱚᱠᱷᱟᱡ ᱛᱤᱱᱟᱹᱜ ᱦᱤᱨᱳ ᱦᱮᱱᱰᱥᱟᱢ ᱮᱢ ᱛᱟᱦᱮᱸ ᱠᱟᱱᱟ᱾ ᱭᱟ, ᱩᱱ ᱡᱚᱠᱷᱟᱡ ᱫᱚ ᱟᱞᱚᱢ ᱞᱟᱹᱭᱟ, ᱵᱩᱡᱷᱟᱹᱣ᱾ ᱚᱱᱟ ᱢᱟᱱᱮ ᱚᱱᱟ ᱠᱷᱟᱹᱛᱤᱨ ᱟᱢ ᱫᱚ ᱤᱧ ᱢᱟᱧ ᱠᱩᱥᱤᱭᱟᱫᱤᱧ ᱛᱟᱦᱮᱸᱜᱼᱟ, ᱵᱩᱡᱷᱟᱹᱣ᱾ ᱚᱱᱟ ᱛᱮᱜᱮ ᱛᱚ᱾ ᱟᱢ ᱫᱚ ᱩᱱ ᱡᱚᱠᱷᱟᱡ ᱦᱩᱰᱤᱧ ᱧᱚᱜ ᱮᱢ ᱛᱟᱦᱮᱸ ᱠᱟᱱᱟ ᱥᱮ, ᱵᱟᱠᱷᱟᱡ ᱟᱢ ᱦᱚᱸᱧ ᱟᱹᱜᱩ ᱛᱟᱨᱟ ᱠᱮᱢᱟ, ᱵᱩᱡᱷᱟᱹᱣ᱾ ᱟᱞᱚᱢ ᱢᱮᱱᱟ ᱛᱮᱧᱟᱝ, ᱱᱤᱛ ᱦᱚᱸ ᱧᱮᱞ ᱛᱮᱢᱟ ᱤᱧ ᱢᱟ ᱠᱷᱟᱹᱞᱤ ᱯᱷᱤᱫᱟ ᱜᱮᱢ ᱵᱩᱡᱷᱟᱹᱣ᱾ ᱯᱷᱤᱫᱟ ᱜᱤᱧ ᱵᱩᱡᱷᱟᱹᱣ᱾ ᱚᱱᱟ ᱠᱷᱟᱹᱛᱤᱨ ᱛᱮ ᱢᱟᱱᱮ ᱱᱚᱜᱼᱚᱭ ᱟᱢᱟᱜ ᱵᱚᱦᱚᱜ ᱠᱚ ᱯᱟᱺᱰᱩᱜ ᱠᱟᱱ ᱛᱟᱢᱟ ᱥᱮ, ᱢᱟᱱᱮ ᱟᱢ ᱜᱮ ᱡᱚᱞᱚᱱᱚᱜ ᱠᱟᱱᱟᱢ᱾ ᱢᱟᱱᱮ ᱟᱹᱰᱤ ᱡᱳᱨ ᱡᱚᱞᱚᱱ ᱜᱤᱧ ᱵᱩᱡᱷᱟᱹᱣᱟ, ᱢᱟᱱᱮ ᱢᱟᱱᱮ ᱱᱚᱣᱟ ᱠᱚ ᱤᱭᱟᱹ ᱫᱩᱥᱨᱟᱹᱧ ᱦᱮᱸᱫᱮ ᱨᱩᱣᱟᱹᱲ ᱠᱷᱟᱱ ᱫᱚ ᱟᱢ ᱯᱩᱨᱟᱹᱢ ᱞᱟᱴ ᱩᱛᱟᱹᱨᱚᱜᱼᱟ ᱥᱮ? ᱚᱱᱟ ᱠᱟᱛᱷᱟ ᱜᱤᱧ ᱞᱟᱹᱭᱮᱫᱼᱟ ᱛᱮᱧᱟᱝ, ᱮ ᱛᱮᱧᱟᱝ᱾ ᱭᱟ ᱢᱟᱭᱱᱚ, ᱪᱮᱫ ᱠᱟᱛᱷᱟᱢ ᱢᱤᱛᱟᱹᱧ ᱠᱟᱱᱟ, ᱠᱷᱟᱹᱞᱤ ᱦᱚᱲᱢᱚ ᱢᱟ ᱨᱩᱢᱩᱭ ᱩᱛᱟᱹᱨᱚᱜ ᱠᱟᱱ ᱛᱤᱧᱟ᱾ ᱱᱚᱜᱼᱚᱭ ᱱᱚᱣᱟ 50 ᱴᱟᱠᱟ ᱯᱩᱭᱥᱟᱹᱧ ᱮᱢᱟᱢ ᱠᱟᱱᱟ᱾ ᱦᱮᱸ᱾ ᱱᱚᱣᱟ ᱚᱱᱮ ᱡᱮ ᱤᱭᱟᱹ, 40 ᱴᱟᱠᱟ ᱵᱟᱞᱟ ᱥᱮ ᱡᱟᱦᱟᱸ 50 ᱴᱟᱠᱟ ᱵᱟᱞᱟ ᱢᱤᱫᱴᱟᱝ ᱚᱱᱮ ᱧᱟᱢᱚᱜ ᱠᱟᱱᱟ ᱱᱮᱛᱟᱨ, ᱦᱮᱸ, ᱠᱣᱟᱞᱤᱴᱤ ᱵᱟᱞᱟ᱾ ᱪᱮᱫ ᱢᱟᱥᱮ? ᱚᱱᱟ ᱫᱚ ᱜᱚᱫᱨᱮᱡᱽ ᱥᱮ ᱵᱟᱥᱢᱚᱞ ᱠᱚ ᱞᱟᱹᱭᱟ, ᱵᱟᱹᱧ ᱩᱭᱦᱟᱹᱨᱮᱜᱼᱟ᱾ ᱦᱮᱸ, ᱦᱮᱸ᱾ ᱚᱱᱟ ᱡᱩᱫᱤᱢ ᱞᱟᱜᱟᱣ ᱞᱮᱠᱷᱟᱱ 6 ᱢᱟᱥ ᱜᱮᱨᱮᱱᱴᱤ ᱛᱮᱧᱟᱝ, ᱪᱮᱫ ᱮᱢ ᱢᱟᱱᱮ ᱟᱵᱚ ᱱᱚᱣᱟ ᱤᱭᱟᱹ ᱫᱚᱠᱟᱱ ᱨᱮ ᱢᱮᱱᱟᱜᱼᱟ? ᱱᱚᱣᱟ ᱨᱩᱛᱷᱤᱭᱟᱹ ᱫᱚᱠᱟᱱ ᱨᱮ? ᱫᱚᱠᱟᱱ ᱨᱮ ᱢᱮᱱᱟᱜᱼᱟ᱾ ᱦᱚᱸ, ᱚᱸᱰᱮ ᱢᱮᱱᱟᱜᱼᱟ᱾ ᱦᱮᱸ᱾ ᱟᱢ ᱢᱚᱪᱟ ᱩᱵ ᱠᱚ ᱚᱱᱮ ᱱᱤᱭᱟᱹ ᱰᱚᱢ ᱞᱮᱠᱟ ᱛᱟᱢ ᱧᱮᱞᱚᱜ ᱠᱟᱱᱟ᱾ ᱱᱚᱣᱟ ᱠᱚ ᱯᱩᱨᱟᱹ ᱵᱟᱝᱟ, ᱦᱮᱸᱫᱮ᱾ ᱯᱩᱨᱟᱹᱧ ᱠᱚᱲᱟ ᱨᱩᱣᱟᱹᱲᱮᱜᱼᱟ᱾ ᱟᱹᱰᱤ ᱪᱮᱦᱨᱟᱢ ᱧᱮᱞᱚᱜᱼᱟ ᱛᱮᱧᱟᱝ᱾ ᱵᱟᱯᱟ, ᱯᱩᱨᱟᱹ ᱯᱷᱤᱫᱟ ᱩᱛᱟᱹᱨᱚᱜᱼᱟ ᱠᱚ ᱰᱟᱺᱜᱩᱣᱟᱹ ᱠᱩᱲᱤ ᱠᱚ᱾ ᱦᱮᱸ, ᱟᱹᱰᱤ ᱡᱳᱨ᱾ ᱤᱧ ᱫᱚ ᱫᱩᱥᱨᱟᱹ ᱯᱷᱤᱫᱟ ᱩᱛᱟᱹᱨᱚᱜ ᱯᱟᱨᱟ᱾ ᱮ, ᱚᱱᱟ ᱨᱮᱜᱮ ᱵᱟᱭ ᱠᱷᱟᱹᱛᱤᱨᱟᱹᱧ ᱠᱟᱱᱟᱭ ᱵᱟᱥᱮ? ᱵᱟᱭ ᱠᱷᱟᱹᱛᱤᱨ ᱩᱛᱟᱹᱨᱟᱢ ᱠᱟᱱᱟ᱾ ᱢᱟᱱᱮ ᱛᱤᱦᱤᱧ ᱚᱠᱟ ᱞᱮᱠᱟ ᱮᱜᱮᱨᱮᱫ ᱢᱮᱭᱟ ᱩᱱᱤ ᱫᱚ ᱢᱟᱥᱮ? ᱢᱟᱱᱮ ᱤᱧᱟᱹᱜ ᱨᱩᱯ ᱜᱮ ᱤᱭᱟᱹ ᱦᱟᱲᱟᱢ ᱧᱚᱜ ᱤᱧ ᱧᱮᱞ ᱤᱫᱤᱜ ᱠᱟᱱᱟ ᱥᱮ᱾ ᱚᱱᱟ ᱫᱚ ᱵᱩᱡᱷᱟᱹᱣ ᱫᱚᱨᱠᱟᱨ᱾ ᱢᱟᱱᱮ ᱱᱟᱣᱟ ᱱᱟᱣᱟ ᱛᱤᱱᱟᱹᱜ ᱨᱳᱢᱟᱱᱴᱤᱠ ᱵᱤᱱ ᱨᱚᱯᱚᱲ ᱛᱟᱦᱮᱱᱟ ᱟᱨ ᱱᱤᱛᱚᱜ ᱨᱚᱯᱚᱲ ᱟᱸᱡᱚᱢ ᱪᱮᱫᱟᱜ ᱦᱟᱸᱜ ᱱᱚᱣᱟ ᱯᱩᱭᱥᱟᱹ ᱫᱚᱢ ᱮᱢᱟᱫᱤᱧᱟ? ᱚᱱᱟ ᱵᱷᱟᱥᱢᱚᱞ ᱥᱮ ᱜᱚᱫᱨᱮᱡᱽ ᱠᱤᱨᱤᱧ ᱡᱚᱝᱟᱜ ᱢᱮ᱾ ᱦᱳᱭ, ᱠᱤᱨᱤᱧ ᱡᱚᱝᱟᱜ ᱢᱮ, ᱛᱟᱨᱯᱚᱨᱮ ᱱᱚᱜᱼᱚ ᱱᱟ ᱠᱚ ᱡᱚᱛᱚ ᱨᱚᱝ ᱛᱟᱢ, ᱟᱹᱰᱤ ᱪᱮᱨᱦᱟ ᱯᱩᱨᱟᱹ ᱴᱷᱤᱠ ᱜᱮᱭᱟ, ᱥᱟᱭᱤᱡ᱾ ᱫᱷᱤᱱᱟᱹᱝ ᱦᱟᱴᱤᱧ ᱪᱟᱞᱟᱜᱼᱟ, ᱦᱳᱭ᱾ ᱫᱷᱤᱱᱟᱹᱝ ᱠᱚᱫᱚ ᱵᱟᱝ, ᱟᱫᱚ? ᱱᱤᱛᱚᱜ ᱜᱮ ᱪᱟᱞᱟᱜ ᱢᱮ᱾ ᱱᱤᱛᱚᱜ? ᱱᱤᱛ ᱜᱮ ᱥᱮᱱ ᱩᱛᱟᱹᱨᱚᱜ ᱢᱮ᱾ ᱱᱤᱛᱤᱧ ᱠᱤᱨᱤᱧ ᱟᱹᱜᱩ ᱡᱚᱝᱟ᱾ ᱱᱤᱛ ᱜᱮ ᱥᱮᱱ ᱩᱛᱟᱹᱨᱚᱜ ᱠᱟᱱᱟ᱾ ᱟᱪᱪᱷᱟ, ᱴᱷᱤᱠ ᱜᱮᱭᱟ, ᱟᱢ ᱱᱚᱣᱟ ᱦᱟᱯᱟ ᱥᱟᱵ ᱦᱟᱛᱟᱲ ᱛᱟᱞᱟᱝ ᱢᱮ᱾ ᱥᱟᱸᱜᱮ ᱥᱟᱺᱜᱤᱧ ᱪᱟᱞᱟᱜ ᱠᱟᱱᱟ ᱵᱩᱡᱷᱟᱹᱣ᱾ ᱠᱤᱨᱤᱧ ᱟᱹᱜᱩᱭ ᱤᱧᱟᱹᱜ ᱭᱟ, ᱟᱨ 10 ᱴᱟᱠᱟ ᱡᱳᱨ ᱡᱟᱹᱥᱛᱤ᱾ 10 ᱴᱟᱠᱟ? ᱚᱱᱟ ᱫᱚ ᱦᱟᱺᱰᱤ ᱧᱩ ᱜᱚᱫ ᱠᱟᱜ ᱢᱮ᱾ ᱮᱭ ᱵᱟᱯᱟ, ᱠᱩᱲᱤ ᱠᱚᱲᱟ᱾ ᱠᱩᱲᱤ ᱠᱚᱲᱟ ᱯᱩᱨᱟᱹ᱾ ᱴᱷᱤᱠ ᱜᱮᱭᱟ, ᱦᱮᱸ᱾ ᱦᱤᱡᱩᱜ ᱠᱟᱹᱱᱟᱹᱧ, ᱟᱢ ᱟᱞᱚᱢ ᱯᱟᱨᱚᱢᱚᱜᱼᱟ ᱱᱚᱸᱰᱮ ᱠᱷᱚᱡ, ᱦᱮᱸ᱾ ᱤᱧ ᱚᱠᱟ ᱥᱮᱱ ᱦᱚᱸ ᱵᱟᱹᱧ ᱱᱚᱸᱰᱮ ᱛᱟᱦᱮᱸ ᱠᱚᱜ ᱢᱮ, ᱦᱮᱸ᱾ ᱥᱟᱭᱢᱟᱨᱤᱧ ᱪᱟᱞᱟᱜ ᱤᱧ ᱦᱤᱡᱩᱜᱼᱟ᱾ ᱫᱩ, ᱫᱩ, ᱫᱩ᱾ ᱦᱚᱸ, ᱴᱷᱤᱠ ᱜᱮᱭᱟ᱾ ᱵᱚᱠᱟ ᱛᱤᱧᱟ ᱵᱟᱭ ᱴᱷᱤᱠᱟᱹᱱᱟ, ᱮᱲᱮ ᱜᱚᱫ ᱠᱟᱹᱫᱟᱹᱧ 50 ᱴᱟᱠᱟ ᱯᱩᱭᱥᱟᱹ ᱛᱮ᱾ ᱚᱠᱟ ᱥᱮᱱ ᱦᱚᱸ ᱵᱟᱭ ᱫᱟᱬᱟ ᱦᱚᱪᱚᱧᱟ᱾ ᱦᱟᱯᱮ ᱛᱮᱧᱟᱝ, ᱱᱤᱛᱚᱜ ᱚᱠᱟ ᱞᱮᱠᱟ ᱱᱚᱰᱮ ᱠᱷᱚᱱᱤᱧ ᱪᱷᱩᱜ ᱠᱟᱱᱟ, ᱱᱤᱛᱚᱜ ᱮᱢ ᱧᱟᱢᱤᱧᱟ ᱪᱚᱯᱚᱡ᱾ ᱢᱟᱭᱱᱚ᱾ ᱟᱫᱚ ᱯᱟᱨᱚᱢ, ᱯᱟᱨᱚᱢᱚᱜ ᱞᱟᱹᱜᱤᱫ ᱥᱮ ᱪᱮᱫ? ᱭᱟ, ᱯᱟᱨᱚᱢ ᱫᱚ ᱵᱟᱝᱟ, ᱟᱢ ᱠᱷᱟᱹᱛᱤᱨ ᱩᱱᱟᱹᱜ ᱥᱯᱤᱰ ᱛᱤᱧ ᱦᱮᱡ ᱮᱱ ᱫᱚ ᱚᱲᱟᱜ, ᱢᱟᱱᱮ ᱴᱳᱴᱳ ᱜᱟᱹᱰᱤ ᱠᱚ ᱞᱟᱜᱟ ᱯᱟᱨᱚᱢᱮᱫ ᱛᱟᱦᱮᱸᱫ᱾ ᱢᱟᱱᱮ ᱱᱚᱰᱮ ᱫᱚᱱ ᱠᱟᱛᱮᱧ ᱪᱚᱜᱟᱭᱮᱱᱟ, ᱪᱮᱫ ᱞᱮᱠᱟ? ᱫᱚᱱ ᱠᱟᱛᱮ? ᱭᱟ, ᱦᱟᱸᱰᱮᱢ ᱪᱚᱜᱟᱣ ᱟᱠᱟᱱᱟ? ᱪᱚᱜᱟᱣ ᱟᱠᱟᱱ ᱵᱟᱭ ᱪᱮᱛᱟᱹᱧ, ᱵᱟᱲᱟᱭᱟᱢ ᱥᱮ? ᱦᱮᱸ᱾ ᱤᱭᱟᱹ, ᱟᱹᱰᱤ ᱢᱟᱨᱟᱝ ᱠᱟᱛᱷᱟ᱾ ᱪᱮᱫ ᱠᱟᱛᱷᱟ? ᱤᱧ ᱛᱮᱧᱟᱝ ᱥᱮ ᱱᱮᱛᱟᱨ ᱟᱹᱰᱤ ᱡᱳᱨᱮ ᱥᱴᱨᱤᱠᱴ ᱤᱧ ᱠᱟᱱᱟ᱾ ᱦᱮᱸ᱾ ᱚᱱᱟ ᱠᱷᱟᱹᱛᱤᱨ ᱛᱮᱜᱮ ᱱᱚᱰᱮᱧ ᱪᱚᱜᱟ ᱧᱚᱜ ᱠᱟᱱᱟ, ᱤᱱᱟᱹᱠᱷᱟᱱ ᱵᱟᱭ ᱫᱷᱚᱨᱟᱧᱟ, ᱢᱮᱱᱟ ᱚᱠᱚᱭ ᱰᱷᱤᱯᱪᱩᱭ ᱟᱵ ᱟᱠᱟᱱᱟ᱾ ᱚᱱᱟ ᱠᱷᱟᱹᱛᱤᱨ ᱱᱚᱰᱮᱢ ᱪᱚᱜᱟᱣ ᱟᱠᱟᱱᱟ᱾ ᱚᱱᱟ ᱠᱷᱟᱹᱛᱤᱨ ᱱᱚᱰᱮᱧ ᱪᱚᱜᱟᱣ ᱟᱠᱟᱱᱟ ᱯᱩᱨᱟᱹ᱾ ᱚᱦᱚ᱾ ᱟᱪᱪᱷᱟ, ᱥᱴᱨᱤᱠᱴ? ᱥᱴᱨᱤᱠᱴ ᱢᱟᱱᱮ ᱪᱮᱫ ᱞᱮᱠᱟ ᱪᱚ ᱯᱟᱞᱮ ᱩᱱᱤ ᱥᱚᱢᱫᱟᱱᱮ ᱵᱟᱲᱟᱭ ᱠᱟᱜᱼᱟ, ᱟᱞᱟᱝ ᱨᱚᱯᱚᱲ ᱠᱟᱱᱟ, ᱵᱟᱲᱟᱭᱟᱢ ᱥᱮ? ᱦᱮᱸ᱾ ᱚᱱᱟ ᱠᱷᱟᱹᱛᱤᱨ ᱚᱠᱟ ᱥᱮᱱ ᱦᱚᱸ ᱵᱟᱭ ᱫᱟᱬᱟ ᱦᱚᱪᱚᱣᱟᱹᱧᱟ᱾ ᱠᱷᱟᱹᱞᱤ ᱚᱱᱮ ᱴᱟᱹᱴᱤ, ᱢᱟᱱᱮ ᱡᱷᱟᱹᱱᱴᱤ ᱨᱮ ᱡᱟᱦᱟᱸ ᱞᱮᱠᱟ ᱴᱟᱹᱴᱤᱢ ᱤᱭᱟᱹ ᱠᱟᱜᱼᱟ, ᱞᱟᱜᱟᱣ ᱠᱟᱜᱼᱟ, ᱦᱮᱸ᱾ ᱟᱡ ᱫᱚ ᱟᱡ ᱜᱮ ᱴᱟᱹᱴᱤ ᱠᱚᱜ ᱠᱟᱱᱟᱭ᱾ ᱭᱟ, ᱚᱱᱠᱟ? ᱟᱫᱚ ᱟᱹᱰᱤ ᱢᱩᱥᱠᱤᱞ ᱠᱟᱛᱷᱟ ᱦᱩᱭᱱᱟ ᱛᱚᱵᱮ, ᱢᱟᱭᱱᱚ ᱥᱟᱸᱜᱟᱛ᱾ ᱦᱳᱭ ᱯᱟᱨᱟ, ᱟᱹᱰᱤ ᱢᱩᱥᱠᱤᱞ ᱯᱟᱨᱟ, ᱪᱮᱫ ᱤᱧ ᱪᱤᱠᱟᱹᱭᱟ ᱚᱱᱟ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱪᱤᱠᱟᱹ ᱦᱩᱭᱩᱜᱼᱟ ᱞᱟᱹᱭ ᱢᱮᱥᱮ ᱛᱚᱵᱮ? ᱚᱱᱟ ᱜᱮᱛᱚ ᱪᱮᱫ ᱪᱤᱠᱟᱹ ᱦᱩᱭᱩᱜᱼᱟ, ᱤᱧ ᱢᱟ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧᱟᱹᱜ ᱵᱚᱦᱚᱜ ᱜᱮ ᱪᱮᱫ ᱦᱚᱸ ᱵᱟᱭ ᱠᱟᱹᱢᱤ ᱠᱟᱱᱟ ᱯᱟᱨᱟ, ᱟᱨ ᱱᱚᱛᱮ ᱵᱟᱝ ᱧᱮᱯᱮᱞ ᱨᱮᱦᱚᱸ ᱵᱮᱥ ᱜᱮ ᱵᱟᱝ ᱵᱩᱡᱷᱟᱹᱜ ᱠᱟᱱᱟ᱾ ᱪᱮᱫ ᱟᱫᱚ ᱞᱟᱝ ᱪᱤᱠᱟᱹᱭᱟ, ᱵᱩᱡᱷᱟᱹᱣ ᱠᱮᱜᱼᱟᱢ? ᱢᱤᱫᱴᱟᱝ ᱡᱤᱱᱤᱥ ᱞᱟᱝ ᱠᱟᱹᱢᱤᱭᱟ᱾ ᱪᱮᱫ? ᱢᱤᱫᱴᱟᱝ ᱡᱤᱱᱤᱥ᱾ ᱪᱮᱫ ᱡᱤᱱᱤᱥ? ᱚᱱᱟ ᱡᱤᱱᱤᱥ ᱫᱚ ᱦᱩᱭᱩᱜ ᱠᱟᱱᱟ, ᱟᱫᱚ ᱟᱢ ᱫᱚ ᱤᱧ ᱴᱷᱮᱱ ᱦᱮᱡ ᱵᱟᱝ ᱯᱟᱲᱟᱣ ᱟᱢᱟ, ᱵᱩᱡᱷᱟᱹᱣ ᱠᱮᱜᱼᱟᱢ? ᱟᱢ ᱴᱷᱮᱱ ᱵᱟᱹᱧ ᱦᱤᱡᱩᱜᱼᱟ? ᱩᱦᱩᱸ᱾ ᱟᱫᱚ? ᱤᱧ ᱜᱮ ᱟᱢ ᱴᱷᱮᱱᱤᱧ ᱪᱟᱞᱟᱜ᱾ ᱢᱟᱱᱮ ᱟᱢ ᱯᱟᱹᱨᱤ ᱴᱷᱮᱱᱮᱢ ᱦᱤᱡᱩᱜᱼᱟ ᱛᱚ? ᱯᱩᱨᱟᱹ ᱟᱢ ᱡᱟᱦᱟᱸ ᱨᱮᱜᱮᱢ ᱛᱟᱦᱮᱱ, ᱡᱮᱛᱮ ᱢᱟᱨᱟᱝ ᱚᱲᱟᱜ ᱨᱮᱢ ᱛᱟᱦᱮᱱ, ᱟᱢ ᱛᱮᱧᱟᱝ ᱥᱩᱨ ᱨᱮᱢ ᱛᱟᱦᱮᱱ, ᱡᱟᱦᱟᱸ ᱞᱮᱠᱟᱛᱮ ᱟᱢ ᱨᱚᱯᱚᱲ ᱠᱟᱛᱮᱧ ᱦᱤᱡᱩᱜᱼᱟ, ᱵᱩᱡᱷᱟᱹᱣ? ᱴᱷᱤᱠ ᱜᱮᱭᱟ, ᱱᱚᱣᱟ ᱢᱟ ᱟᱹᱰᱤ ᱪᱮᱦᱨᱟ ᱵᱩᱫᱷᱤ ᱛᱟᱢ ᱛᱚ᱾ ᱨᱟᱹᱥᱠᱟᱹ ᱵᱩᱡᱷᱟᱹᱣ ᱠᱮᱜᱼᱟ ᱛᱚ? ᱠᱩᱥᱤ ᱩᱛᱟᱹᱨᱤᱧ ᱵᱩᱡᱷᱟᱹᱣ ᱠᱮᱜᱼᱟ᱾ ᱞᱟᱹᱭᱟᱢ ᱠᱟᱹᱱᱟᱹᱧ, ᱟᱢ ᱛᱮᱧᱟᱝ ᱟᱨ ᱜᱟᱸᱰᱮᱜ ᱢᱟᱥᱮ, ᱮᱠᱷᱮᱱ ᱴᱟᱹᱴᱤ ᱫᱩᱣᱟᱹᱨ ᱦᱚᱨᱚ ᱦᱚᱨᱚ ᱛᱮ ᱦᱟᱲᱟᱢ ᱪᱟᱵᱟᱜᱼᱟ, ᱮᱱᱛᱮ ᱨᱮᱦᱚᱸ ᱟᱢ ᱫᱚ ᱵᱟᱭ ᱯᱟᱲᱟᱣ ᱫᱟᱲᱮᱭᱟᱜᱼᱟ᱾ ᱚᱱᱟ ᱨᱮᱜᱮ ᱛᱚ ᱡᱩᱫᱤ ᱡᱟᱦᱟᱱᱟᱜ ᱠᱚ ᱮᱴᱠᱮᱴᱚᱬᱮ ᱦᱩᱭ ᱜᱚᱫᱚᱜᱼᱟ, ᱟᱹᱰᱤ ᱡᱳᱨ ᱠᱚ ᱚᱫᱷᱟᱣᱤᱧᱟ ᱤᱧ ᱜᱮ ᱱᱟᱦᱟᱜ᱾ ᱚᱱᱠᱟᱱᱟᱜ ᱡᱟᱦᱟᱱᱟᱜ ᱟᱞᱚᱢ ᱜᱚᱱᱰᱚᱜᱳᱲᱟ ᱱᱟᱦᱟᱜ ᱱᱚᱰᱮ ᱪᱟᱞᱟᱣ ᱠᱟᱛᱮ, ᱦᱳᱭ ᱥᱮ? ᱵᱟᱹᱧ ᱜᱚᱱᱰᱚᱜᱳᱲᱟ᱾ ᱦᱳᱭ ᱛᱚᱵᱮ, ᱦᱳᱭ᱾ ᱤᱧ ᱪᱟᱞᱟᱜ ᱟᱹᱧ, ᱵᱩᱡᱷᱟᱹᱣ ᱠᱮᱜᱼᱟᱢ? ᱦᱚᱸ᱾ ᱠᱤᱱᱛᱩ ᱟᱞᱚᱢ ᱫᱷᱚᱨᱟᱣ ᱯᱟᱲᱟᱣ ᱦᱚᱪᱚᱜᱼᱟ, ᱵᱟᱲᱟᱭ ᱠᱮᱜᱼᱟᱢ? ᱤᱧ ᱫᱚ ᱱᱟᱦᱟᱜ ᱤᱧ ᱡᱟᱜᱮᱧ ᱧᱮᱞ ᱟᱠᱟᱫ, ᱚᱱᱠᱟ ᱛᱮᱜᱤᱧ ᱪᱟᱞᱟᱜᱼᱟ᱾ ᱚᱱᱠᱟ ᱛᱮᱜᱮᱢ ᱪᱟᱞᱟᱜᱼᱟ, ᱦᱮᱸ? ᱢᱟᱱᱮ ᱚᱱᱟ ᱫᱚᱢ ᱧᱮᱞ ᱵᱚᱨᱟ ᱩᱛᱟᱹᱨ ᱟᱠᱟᱫᱼᱟ᱾ ᱯᱩᱨᱟᱹ᱾ ᱦᱳᱭ ᱛᱚ᱾ ᱭᱟ, ᱤᱧ ᱫᱚ ᱫᱤᱱ ᱠᱷᱟᱹᱞᱤ ᱦᱤᱡᱩᱜ ᱥᱮᱱᱚᱜ ᱦᱚᱨ ᱨᱮᱜᱮ ᱢᱤᱱᱟᱹᱧᱟ᱾ ᱦᱮᱸ? ᱪᱮᱫ ᱠᱚ ᱞᱟᱹᱭᱟ ᱢᱟᱥᱮ? ᱤᱧ ᱛᱮᱧᱟᱝ ᱫᱚᱠᱟᱱᱤᱧ ᱵᱷᱮᱡᱟ ᱞᱮᱫᱮᱭᱟ, ᱩᱱᱤ ᱯᱟᱞᱮ ᱦᱤᱡᱩᱜ ᱠᱟᱱ ᱜᱮᱭᱟ ᱱᱟᱦᱟᱜ᱾ ᱡᱩᱫᱤ ᱵᱟᱭ ᱧᱟᱢᱤᱧᱟ, ᱥᱩᱰᱤ ᱵᱟᱝ ᱴᱷᱤᱠ ᱮ ᱯᱟᱲᱟᱣᱤᱧᱟ, ᱱᱩᱱ ᱢᱟᱨᱟᱝ ᱴᱷᱮᱸᱜᱟᱭ ᱥᱟᱵ ᱞᱮᱫ ᱛᱟᱦᱮᱱ ᱫᱚ᱾ ᱥᱟᱵ ᱞᱮᱜᱼᱟᱭ? ᱦᱚᱸ᱾ ᱭᱟ, ᱟᱹᱰᱤ ᱠᱚᱨᱲᱟᱣ ᱠᱚᱨᱲᱟᱣ ᱠᱟᱢᱟ ᱦᱳᱭᱟ᱾ ᱟᱹᱰᱤ ᱡᱳᱨ ᱦᱚᱸ ᱛᱟᱦᱮᱸ ᱠᱟᱱᱟ, ᱚᱱᱟ ᱠᱷᱟᱹᱛᱤᱨ ᱛᱮᱧ ᱞᱟᱹᱭᱟ, ᱤᱱᱟᱹ ᱜᱮ ᱦᱳᱭ᱾ ᱢᱟ, ᱟᱢ ᱫᱚ ᱚᱠᱟ ᱞᱮᱠᱟ ᱛᱤᱥ ᱥᱩᱵᱤᱫᱷᱟ ᱧᱮᱞ ᱠᱟᱛᱮ ᱦᱤᱡᱩᱜ ᱢᱮ ᱱᱟᱦᱟᱜ, ᱤᱧ ᱫᱚ ᱥᱮᱱ ᱩᱛᱟᱹᱨᱚᱜ ᱠᱟᱱᱟ, ᱦᱳᱭ ᱥᱮ? ᱟᱫᱚ ᱚᱸᱰᱮ ᱜᱮ ᱡᱚᱛᱚ ᱠᱟᱛᱷᱟᱢ ᱞᱟᱹᱭ᱾ ᱦᱚᱸ, ᱡᱚᱛᱚ ᱠᱟᱛᱷᱟ ᱚᱸᱰᱮ ᱜᱮ ᱞᱟᱹᱭ᱾ ᱚᱱᱟ ᱚᱲᱟᱜ ᱵᱷᱤᱛᱤᱨ ᱨᱮᱜᱮ? ᱪᱟᱞᱟᱣ ᱩᱛᱟᱹᱨᱚᱜ ᱠᱟᱹᱱᱟᱹᱧ᱾ ᱥᱟᱹᱨᱤ ᱚᱸᱰᱮ ᱩᱛᱟᱹᱨ ᱜᱮ? ᱦᱮᱸ? ᱟᱨ ᱠᱚᱢ ᱧᱚᱜ ᱞᱤᱧ ᱨᱚᱯᱚᱲ ᱠᱚᱜᱼᱟ, ᱠᱷᱟᱹᱞᱤ ᱟᱠᱟ ᱯᱟᱠᱟ ᱪᱟᱵᱟᱭᱮᱱᱟ᱾ ᱱᱩᱭ ᱫᱚ, ᱩᱱᱤ ᱫᱚ ᱠᱷᱟᱹᱞᱤ ᱩᱞᱤ ᱫᱟᱜ ᱞᱚᱲᱮ ᱪᱟᱵᱟ ᱜᱚᱫ ᱮᱱ ᱛᱤᱧᱟ ᱠᱷᱟᱹᱞᱤ᱾ ᱟᱠᱟ ᱯᱟᱠᱟᱭᱮᱱ ᱠᱷᱟᱹᱞᱤ ᱩᱱᱤ ᱟᱡ ᱛᱮᱧᱟᱝ ᱠᱷᱟᱹᱛᱤᱨ ᱠᱷᱟᱹᱞᱤ᱾ ᱥᱟ ᱢᱮᱱ ᱠᱟᱛᱷᱟ ᱜᱮ ᱵᱟᱹᱧ ᱞᱟᱹᱭ ᱫᱟᱲᱮ ᱟᱫᱮᱭᱟ᱾ ᱪᱮᱫ ᱪᱤᱠᱟᱹ ᱦᱩᱭᱩᱜᱼᱟ? ᱪᱮᱫ ᱪᱤᱠᱟᱹ ᱦᱩᱭᱩᱜᱼᱟ? ᱵᱟᱝᱟ, ᱜᱟᱯᱟᱧ ᱦᱤᱡᱩᱜᱼᱟ ᱟᱠᱚ ᱚᱲᱟᱜ, ᱚᱸᱰᱮ ᱜᱮ ᱡᱚᱛᱚ ᱢᱮᱱ ᱠᱟᱛᱷᱟᱧ ᱞᱟᱹᱭᱟ᱾ ᱠᱷᱟᱹᱞᱤ ᱢᱚᱡᱟ ᱢᱩᱥᱛᱤ ᱧᱚᱜ ᱦᱩᱭᱩᱜᱼᱟ ᱠᱟᱹᱴᱤᱡ ᱚᱲᱟᱜ ᱵᱷᱤᱛᱤᱨ ᱨᱮ ᱠᱷᱟᱹᱞᱤ᱾ ᱵᱩᱡᱷᱟᱹᱣ ᱪᱟᱵᱟ ᱜᱚᱫ ᱞᱮᱭᱟ ᱠᱷᱟᱹᱞᱤ, ᱟᱨ ᱢᱤᱫ ᱚᱸᱰᱮ ᱠᱷᱚᱱ ᱵᱟᱭ ᱛᱟᱺᱜᱤ ᱞᱤᱫᱤᱧᱟ ᱟᱡ ᱛᱮᱧᱟᱝ ᱠᱷᱟᱹᱛᱤᱨ᱾ ᱵᱟᱝᱟ, ᱡᱟᱦᱟᱸ ᱞᱮᱠᱟᱛᱮ ᱟᱠᱚ ᱚᱲᱟᱜ ᱜᱤᱧ ᱪᱟᱞᱟᱜᱼᱟ᱾ ᱦᱟᱯᱮ ᱛᱮᱦᱮᱧ ᱫᱚᱧ ᱨᱩᱣᱟᱹᱲ ᱞᱮᱱᱜᱮ, ᱜᱟᱯᱟ ᱥᱩᱫᱷᱟᱹ ᱟᱠᱚ ᱚᱲᱟᱜ ᱵᱷᱤᱛᱤᱨᱤᱧ ᱵᱚᱞᱚᱱᱟ, ᱡᱟᱦᱟᱸ ᱥᱮᱫ ᱠᱟᱛᱮ ᱜᱮ ᱥᱩᱠᱨᱤ ᱠᱩᱰᱩ ᱞᱮᱠᱟ ᱩᱴᱟᱹ ᱛᱟᱵ ᱠᱟᱛᱮ ᱨᱮᱦᱚᱸᱧ ᱵᱚᱞᱚᱱ ᱜᱮ᱾ ᱪᱟᱞᱟᱣ ᱞᱮᱱᱜᱮ, ᱨᱩᱣᱟᱹᱲ ᱞᱮᱱᱜᱮ᱾ ᱮ ᱜᱚ᱾ ᱪᱮᱫ ᱭᱟ? ᱭᱟ, ᱟᱢᱟᱜ ᱪᱟᱹᱵᱤ ᱢᱟ ᱵᱟᱹᱧ ᱧᱟᱢᱮᱫ ᱫᱚ᱾ ᱜᱟᱹᱰᱤ ᱫᱚ ᱢᱮᱱᱟᱜᱼᱟ ᱥᱮ ᱵᱟᱝᱟ? ᱮ, ᱪᱟᱹᱵᱤ ᱵᱟᱢ ᱧᱟᱢᱮᱜᱼᱟ? ᱪᱟᱹᱵᱤ ᱫᱚ, ᱮ, ᱜᱟᱹᱰᱤ ᱫᱚ ᱥᱩᱨᱟᱹᱭ ᱤᱫᱤ ᱠᱟᱜ ᱪᱮᱫ ᱪᱚᱝ? ᱭᱟ ᱢᱟ, ᱩᱱᱤ ᱫᱚ ᱵᱟᱭ ᱵᱟᱲᱟᱭᱟ ᱡᱮ ᱤᱧ ᱫᱚ ᱪᱟᱣᱞᱮ ᱟᱹᱜᱩᱧ ᱪᱟᱞᱟᱜᱼᱟ ᱢᱮᱱᱛᱮ? ᱮ, ᱪᱟᱣᱞᱮ ᱟᱹᱜᱩᱢ ᱪᱟᱞᱟᱜ, ᱤᱧ ᱢᱟ ᱟᱡ ᱜᱤᱧ ᱵᱷᱮᱡᱟ ᱞᱮᱫᱮ ᱛᱟᱦᱮᱸᱫ ᱫᱚ ᱪᱟᱣᱞᱮ ᱟᱹᱜᱩ ᱢᱟ, ᱟᱢ ᱜᱮ ᱪᱟᱞᱟᱜ ᱢᱮ, ᱯᱟᱞᱮ ᱪᱟᱣᱞᱮ ᱟᱹᱜᱩᱭ ᱪᱟᱞᱟᱜ ᱠᱟᱱᱟ᱾ ᱪᱟᱣᱞᱮ ᱟᱹᱜᱩ ᱠᱚᱨᱮ ᱠᱟᱨᱰ ᱢᱟ ᱦᱟᱱᱮ ᱩᱰᱩᱠ ᱟᱠᱟᱫ, ᱠᱟᱨᱰ ᱢᱟ ᱦᱟᱱᱮ ᱵᱟᱠᱥᱚ ᱪᱮᱛᱟᱱ ᱨᱮ ᱢᱮᱱᱟᱜ ᱜᱮᱭᱟ, ᱟᱨ ᱠᱟᱨᱰ ᱤᱫᱤᱭᱟ ᱛᱚᱵᱮ ᱛᱚ ᱪᱟᱣᱞᱮ ᱫᱚᱭ ᱟᱹᱜᱩᱭᱟ᱾ ᱠᱟᱨᱰ ᱫᱚ ᱵᱟᱭ ᱤᱫᱤ ᱠᱟᱜᱼᱟ᱾ ᱠᱟᱨᱰ ᱠᱚᱫᱚ ᱵᱟᱭ ᱤᱫᱤ ᱠᱟᱜᱼᱟ, ᱩᱱᱤ ᱠᱚᱫᱚ ᱫᱟᱬᱟᱱ ᱪᱚ ᱚᱠᱟ ᱛᱮᱪᱚ ᱪᱟᱞᱟᱣ ᱟᱠᱟᱱᱟ, ᱩᱱᱤ ᱦᱟᱸᱜ ᱪᱟᱣᱞᱮ ᱟᱹᱜᱩᱣᱟᱢᱟ, ᱩᱱᱤ ᱦᱤᱨᱳ ᱠᱚᱲᱟ ᱛᱤᱥᱚᱜ ᱪᱟᱣᱞᱮ ᱟᱹᱜᱩ ᱪᱟᱞᱟᱣ ᱟᱠᱟᱱᱟ ᱥᱮ ᱟᱨ ᱟᱹᱜᱩ ᱟᱠᱟᱜᱼᱟ? ᱭᱟ, ᱪᱟᱣᱞᱮ ᱟᱹᱜᱩ ᱢᱟ ᱟᱢ ᱜᱮᱢ ᱨᱟᱠᱷᱟ ᱠᱚᱜ ᱫᱚ, ᱫᱤᱱ ᱦᱤᱞᱳᱜ ᱟᱡ ᱮᱢ ᱵᱷᱮᱡᱟᱭᱮᱭᱟ ᱛᱚᱵᱮ ᱛᱚ᱾ ᱭᱟ, ᱩᱱᱤ ᱪᱮᱛᱟᱱ ᱨᱮᱫᱚ ᱯᱟᱹᱛᱭᱟᱹᱣ ᱵᱟᱹᱪᱩᱜᱼᱟ, ᱩᱱᱤ ᱫᱚ ᱚᱱᱛᱮ ᱨᱮᱦᱚᱸᱭ ᱟᱹᱠᱷᱨᱤᱧ ᱦᱚᱴᱚ ᱠᱟᱜ ᱜᱮᱪᱚ ᱱᱟᱦᱟᱜ᱾ ᱟᱢ ᱫᱚ ᱟᱹᱠᱷᱨᱤᱧ ᱠᱷᱟᱱᱮ ᱟᱹᱠᱷᱨᱤᱧᱟ, ᱟᱫᱚ ᱤᱧ ᱫᱚ ᱩᱱᱟᱹᱜ ᱫᱚ ᱵᱟᱹᱧ ᱵᱟᱲᱟᱭᱟ᱾ ᱩᱱᱟᱹᱜ ᱠᱟᱛᱷᱟ ᱵᱟᱝᱟ, ᱭᱟ, ᱜᱟᱹᱰᱤ ᱠᱤᱥᱛᱤ ᱢᱟ ᱩᱱᱤ ᱢᱟ ᱡᱟᱦᱟᱸᱭ ᱮᱢ ᱜᱚᱲᱚᱣᱟᱫᱤᱧᱟ, ᱚᱱᱟ ᱤᱧ ᱩᱱᱟᱹᱜ ᱦᱟᱨᱠᱮᱛ ᱛᱮ ᱜᱟᱹᱰᱤ ᱠᱤᱥᱛᱤᱧ ᱦᱟᱞᱟ ᱪᱟᱵᱟ ᱠᱮᱜᱼᱟ, ᱟᱨ ᱫᱮᱡ ᱠᱷᱟᱱ ᱫᱚ ᱢᱟᱱᱮ ᱟᱡ ᱜᱮ ᱫᱤᱱᱮ ᱫᱮᱡᱚᱜ ᱠᱟᱱᱟ᱾ ᱚᱱᱟᱛᱮᱧ ᱢᱮᱛᱟᱜ ᱢᱮ ᱛᱟᱦᱮᱱ, ᱜᱟᱹᱰᱤ ᱜᱮ ᱟᱞᱚᱢ ᱦᱟᱛᱟᱣᱟ, ᱟᱢ ᱫᱚ ᱥᱟᱭᱠᱮᱞ ᱛᱮᱜᱮ ᱵᱟᱢ ᱪᱟᱞᱟᱜ ᱠᱟᱱᱟ, ᱱᱤᱛᱚᱜ ᱜᱟᱹᱰᱤ ᱵᱤᱱ ᱨᱮᱯᱮᱡ ᱠᱟᱱᱟ᱾ ᱭᱟ, ᱢᱟ ᱜᱟᱹᱰᱤ ᱵᱟᱢ ᱦᱟᱛᱟᱣᱟ ᱛᱚ ᱦᱟᱸᱜ, ᱟᱯᱮ ᱚᱲᱟᱜ ᱢᱟ ᱦᱟᱱᱮ ᱵᱮᱝᱜᱚᱞ, ᱩᱱ ᱡᱷᱟᱹᱞ ᱫᱚ ᱪᱮᱫ ᱥᱟᱭᱠᱮᱞ ᱛᱮ ᱟᱥᱮᱱ ᱠᱟᱢᱟ ᱥᱮ? ᱡᱟᱦᱟᱸᱭ ᱜᱮ ᱤᱧ ᱫᱚ ᱩᱱᱟᱹᱜ ᱫᱚ ᱟᱞᱚᱢ ᱞᱟᱹᱭᱟᱹᱧᱟ, ᱵᱩᱡᱷᱟᱹᱣ ᱠᱮᱜᱼᱟᱢ? ᱩᱱᱟᱹᱜ ᱠᱟᱛᱷᱟ ᱵᱟᱝᱟ, ᱟᱢ ᱫᱚ ᱟᱢ ᱜᱮ ᱩᱱᱟᱹᱜ ᱮᱢ ᱥᱚᱦᱟᱜᱽ ᱫᱩᱞᱟᱹᱲ ᱠᱟᱫᱮ ᱠᱷᱟᱹᱛᱤᱨ ᱠᱷᱟᱹᱞᱤ ᱟᱢᱟᱜ ᱟᱪᱟᱨ ᱠᱟᱹᱱᱤ ᱨᱮ, ᱢᱟᱱᱮ ᱢᱤᱫ ᱫᱷᱟᱣ ᱜᱷᱚᱲ ᱞᱮᱱᱠᱷᱟᱱ ᱜᱮ ᱠᱟᱹᱴᱷᱤᱢ ᱮᱢ ᱜᱚᱫ ᱟᱭᱟ, ᱯᱩᱭᱥᱟᱹᱢ ᱮᱢ ᱜᱚᱫ ᱟᱭᱟ, ᱵᱩᱡᱷᱟᱹᱣ ᱠᱮᱜᱼᱟᱢ? ᱞᱚᱜᱚᱱ ᱚᱠᱟ ᱥᱮᱫ ᱮᱢ ᱪᱟᱞᱟᱣ ᱠᱟᱱᱟ, ᱟᱢ ᱦᱮᱡ ᱦᱚᱪᱚᱭ ᱢᱮ, ᱟᱨ ᱤᱧ ᱯᱟᱨᱟ ᱪᱟᱣᱞᱮᱧ ᱟᱹᱜᱩᱭ ᱫᱚ, ᱱᱚᱣᱟ ᱡᱟᱹᱯᱩᱫ ᱨᱮ ᱪᱟᱣᱞᱮ ᱦᱚᱸ ᱵᱟᱹᱪᱩᱜ ᱛᱟᱵᱚᱱᱟ, ᱵᱩᱡᱷᱟᱹᱣ ᱫᱟᱲᱮᱭᱟᱜ ᱠᱟᱱᱟ ᱛᱚ? ᱚ, ᱴᱷᱤᱠ ᱜᱮᱭᱟ, ᱴᱷᱤᱠ ᱜᱮᱭᱟ, ᱦᱮᱡ ᱞᱮᱱ ᱜᱤᱧ ᱮᱜᱮᱨᱮᱭᱟ ᱱᱟᱜ᱾ ᱟᱨ ᱱᱩᱭ ᱟᱹᱰᱤᱭᱟᱹ ᱵᱟᱹᱵᱩ ᱦᱚᱸ ᱪᱮᱫ ᱮᱢ ᱢᱮᱛᱟᱭᱟ, ᱵᱤᱱᱟᱹ ᱠᱩᱞᱤ ᱛᱮᱜᱮ ᱠᱟᱹᱴᱷᱤ ᱫᱚ ᱤᱫᱤ ᱛᱮ ᱵᱟᱜᱟᱣ ᱠᱚᱣᱟᱭ᱾ ᱮ ᱟᱹᱰᱤᱭᱟᱹ ᱵᱟᱹᱵᱩ, ᱟᱢ ᱚᱠᱟᱛᱮᱢ ᱪᱟᱞᱟᱣ ᱞᱮᱱᱟ ᱞᱟᱹᱭ ᱢᱮ ᱢᱟᱥᱮ? ᱦᱮᱸ? ᱚᱠᱟᱛᱮᱢ ᱪᱟᱞᱟᱣ ᱞᱮᱱᱟ? ᱦᱟᱱᱟ ᱪᱷᱚᱠᱚ ᱥᱮᱱᱤᱧ ᱪᱟᱞᱟᱣ ᱞᱮᱱᱟ᱾ ᱪᱷᱚᱠᱚ ᱥᱮᱱᱤᱧ ᱪᱟᱞᱟᱣ ᱞᱮᱱᱟ᱾ ᱫᱤᱱ ᱦᱤᱞᱳᱜ ᱢᱮᱛᱟᱢᱟ ᱥᱮ ᱟᱢ ᱜᱟᱹᱰᱤ ᱟᱞᱚᱢ ᱤᱫᱤᱭᱟ, ᱜᱟᱹᱰᱤ ᱧᱟᱢ ᱜᱚᱫᱟ ᱟᱨ ᱫᱟᱹᱲ ᱠᱟᱛᱮᱢ ᱪᱟᱞᱟᱣ ᱜᱚᱫᱚᱜᱼᱟ᱾ ᱵᱟᱭᱟ, ᱟᱢ ᱫᱚ ᱨᱚᱦᱮᱫ ᱤᱧ ᱠᱟᱱᱟ᱾ ᱪᱟᱣᱞᱮ ᱟᱹᱜᱩ ᱪᱮᱛᱟ ᱵᱷᱮᱡᱟ ᱞᱮᱫ ᱢᱮᱭᱟ? ᱭᱟ, ᱱᱮ ᱮᱱᱟᱲᱮ ᱪᱷᱚᱠᱚᱧ ᱪᱟᱞᱟᱣ ᱞᱮᱱᱟ, ᱟᱫᱚ ᱜᱟᱹᱰᱤ ᱤᱫᱤ ᱦᱚᱸ ᱱᱚᱰᱮ ᱤᱭᱟᱹ ᱜᱚᱫᱚᱜ ᱠᱟᱱᱟ ᱠᱷᱟᱹᱞᱤ᱾ ᱜᱟᱹᱰᱤ ᱤᱫᱤ, ᱟᱢ ᱫᱚ, ᱤᱧ ᱫᱚ ᱩᱱᱟᱹᱜ ᱠᱟᱛᱷᱟ ᱫᱚ ᱵᱟᱹᱧ ᱵᱟᱲᱟᱭᱟ᱾ ᱟᱢ ᱜᱟᱹᱰᱤ ᱪᱮᱫ ᱠᱷᱟᱹᱛᱤᱨᱮᱢ ᱤᱫᱤᱭᱟ ᱞᱟᱹᱭ ᱢᱮ? ᱩᱱᱤ ᱪᱟᱣᱞᱮ ᱟᱹᱜᱩᱭ ᱪᱟᱞᱟᱣ ᱠᱚᱜᱼᱟ, ᱩᱱᱟᱹᱜ ᱵᱟᱭ ᱧᱟᱢᱮ᱾ ᱦᱳᱭ, ᱟᱹᱵᱤᱱ ᱫᱚ ᱜᱚᱴᱟ ᱵᱤᱱ ᱫᱟᱬᱟᱱ ᱠᱟᱱᱟ, ᱜᱚᱴᱟ ᱵᱮᱝᱜᱚᱞ, ᱡᱷᱟᱲᱠᱷᱚᱸᱰ, ᱜᱚᱴᱟ ᱟᱹᱵᱤᱱ ᱫᱚ ᱠᱷᱟᱹᱞᱤ ᱞᱩᱵᱩᱱ ᱞᱩᱵᱩᱱ ᱫᱤᱱ ᱥᱟᱨᱟ, ᱟᱨ ᱤᱧ ᱢᱤᱫ ᱚᱸᱰᱮ ᱠᱤᱱ ᱤᱫᱤ ᱠᱟᱜ, ᱤᱱᱟᱹ ᱜᱮ ᱠᱚᱥᱴᱚᱭ ᱵᱩᱡᱷᱟᱹᱣ ᱜᱚᱫ ᱠᱮᱫ᱾ ᱟᱫᱚ ᱦᱟᱞᱟ ᱵᱟᱢ ᱜᱚᱲᱚᱣᱟᱭ ᱠᱷᱟᱱ ᱫᱚ ᱠᱤᱥᱛᱤ ᱦᱟᱞᱟ, ᱚᱱᱟ ᱜᱮ ᱫᱤᱱ ᱦᱤᱞᱳᱜ ᱨᱚᱲᱤᱧ ᱠᱟᱱᱟ, ᱵᱟᱲᱟᱭᱟᱢ ᱥᱮ? ᱟᱢ ᱠᱷᱟᱹᱴᱩ ᱢᱟ ᱪᱮᱫ ᱦᱚᱸ ᱵᱟᱝᱟ, ᱠᱷᱟᱹᱞᱤ ᱦᱤᱨᱳ ᱞᱮᱠᱟᱢ ᱫᱟᱬᱟᱱᱟ, ᱵᱟᱲᱟᱭᱟᱢ? ᱟᱫᱚ ᱠᱟᱹᱢᱤ ᱵᱟᱭ ᱧᱟᱢᱚᱜ ᱠᱟᱱ ᱫᱚ, ᱚᱠᱟᱨᱮ ᱯᱩᱭᱥᱟᱹ ᱧᱟᱢ ᱛᱮ ᱤᱧ ᱫᱚᱧ ᱦᱟᱞᱟᱧ ᱜᱚᱲᱚᱣᱟᱭ? ᱵᱟᱦᱨᱮ ᱫᱤᱥᱚᱢ ᱛᱮᱱᱟᱜ ᱪᱟᱞᱟᱜ ᱢᱮ᱾ ᱭᱟ, ᱟᱢ ᱜᱮ ᱦᱟᱺᱰᱤᱢ ᱦᱟᱹᱨᱤᱡ ᱫᱚ, ᱚᱱᱟᱢ ᱟᱹᱠᱷᱨᱤᱧᱟ, ᱵᱟᱢ ᱮᱢ ᱜᱚᱲᱚᱣᱟᱭ ᱠᱟᱱᱟ᱾ ᱟᱨ ᱫᱮᱡ ᱢᱟ ᱱᱟᱜ ᱯᱟᱹᱪᱷᱞᱟᱹ ᱨᱮ ᱢᱮᱱᱟᱜᱼᱟ, ᱤᱭᱟᱹ ᱚᱵᱚᱨ ᱠᱚᱜᱼᱟ ᱢᱟᱹᱛᱤ ᱤᱧ ᱫᱚ ᱚᱱᱮ ᱚᱱᱠᱟ ᱵᱟᱱᱟ ᱦᱚᱲ ᱛᱮᱜᱮ ᱨᱚᱲᱤᱧ ᱠᱷᱟᱹᱛᱤᱨ ᱛᱮᱜᱮ ᱨᱟᱹᱜᱤ ᱤᱧ ᱵᱩᱡᱷᱟᱹᱣᱟ ᱤᱧ ᱫᱚ᱾ ᱟᱢ ᱪᱟᱞᱟᱜ ᱢᱮ, ᱟᱢ ᱫᱚ ᱠᱟᱹᱴᱤᱡ ᱢᱟ ᱪᱟᱣᱞᱮ ᱟᱹᱜᱩ ᱪᱟᱞᱟᱜ ᱞᱟᱹᱜᱤᱫ, ᱤᱧ ᱫᱚ ᱩᱱᱟᱹᱜ ᱫᱚ ᱵᱟᱹᱧ ᱵᱟᱲᱟᱭᱟ᱾ ᱜᱟᱹᱰᱤ ᱠᱷᱟᱹᱛᱤᱨ ᱠᱷᱟᱹᱞᱤ ᱢᱤᱫ ᱰᱚᱸᱰᱮᱠ ᱤᱧ ᱤᱫᱤ ᱠᱟᱜ, ᱤᱱᱟᱹ ᱢᱤᱫ ᱰᱚᱸᱰᱮᱠ ᱟᱢ ᱪᱮᱫᱟᱜ ᱮᱢ ᱤᱫᱤᱭᱟ ᱥᱮᱭᱟ? ᱦᱳᱭ, ᱵᱟᱹᱧ ᱤᱫᱤᱭᱟ ᱜᱟᱯᱟ ᱠᱷᱚᱱ ᱫᱚ᱾ ᱟᱞᱚᱢ ᱤᱫᱤᱭᱟ᱾ ᱵᱟᱭ ᱟᱸᱡᱚᱢᱮᱫ ᱠᱟᱱ ᱪᱚ᱾ ᱪᱮᱫ ᱪᱤᱠᱟᱹ ᱦᱩᱭᱩᱜᱼᱟ ᱥᱚᱵ? ᱟᱡ ᱠᱷᱟᱹᱛᱤᱨ ᱛᱮ ᱚᱱᱟ ᱞᱟᱴᱟ ᱞᱟᱴᱟ ᱛᱤᱧ ᱦᱮᱡ ᱮᱱᱟ᱾ ᱤᱧ ᱫᱚ ᱴᱷᱤᱠᱟᱹ ᱦᱚᱸ ᱵᱟᱭ ᱴᱷᱤᱠᱟᱹ ᱫᱟᱲᱮᱭᱟᱜ ᱠᱟᱱᱟ ᱥᱮ ᱪᱮᱫ? ᱚᱠᱟ ᱯᱟᱠᱟ ᱜᱮ ᱵᱩᱡᱷᱟᱹᱣ ᱪᱟᱵᱟ ᱠᱮᱫᱼᱟ ᱠᱷᱟᱹᱞᱤ᱾ ᱱᱚᱣᱟ ᱠᱷᱚᱱ ᱜᱮ ᱪᱟᱞᱟᱜ ᱟᱹᱧ᱾ ᱫᱩᱞᱟᱹᱲ ᱨᱮᱫᱚ ᱤᱧ ᱫᱚ ᱵᱚᱨᱚ ᱦᱚᱸ ᱵᱟᱹᱧ ᱵᱚᱨᱚᱜᱼᱟ᱾ ᱪᱟᱞᱟᱜ ᱟᱹᱧ ᱰᱟᱭᱨᱮᱠᱴ ᱟᱠᱚ ᱚᱲᱟᱜ ᱵᱷᱤᱛᱤᱨ ᱱᱚᱣᱟ ᱫᱩᱣᱟᱹᱨ ᱛᱮᱜᱮᱧ ᱵᱚᱞᱚᱱᱟ᱾ ᱪᱟᱞᱟᱜ ᱞᱟᱹᱜᱤᱫ᱾ ᱚᱠᱚᱭ ᱯᱟᱲᱟᱣ ᱮᱱᱟ? ᱦᱟᱭ ᱨᱮ, ᱦᱟᱭ ᱨᱮ, ᱪᱟᱯᱟ ᱩᱛᱟᱹᱨ ᱱᱟ, ᱪᱟᱯ ᱪᱟᱯ ᱮᱱᱟ᱾ ᱪᱮᱫ, ᱪᱮᱫ, ᱪᱮᱫ? ᱯᱟᱲᱟᱣ ᱟᱠᱟᱱᱟᱭ ᱱᱤᱛᱚᱜ ᱫᱚ᱾ ᱚᱠᱚᱭ ᱯᱟᱲᱟᱣ ᱟᱠᱟᱱᱟ? ᱪᱮᱫ ᱠᱚ ᱧᱮᱞᱮ ᱞᱟᱹᱜᱤᱫ? ᱪᱮᱫ ᱪᱤᱠᱟᱹᱭ ᱛᱟᱢ ᱛᱮ? ᱚᱠᱚᱭ ᱪᱤᱠᱟᱹᱭᱮᱱᱟ? ᱡᱷᱚᱴᱠᱟ ᱢᱮᱥᱤᱱ ᱨᱮ ᱥᱚᱴ ᱟᱠᱟᱱᱟ᱾ ᱟᱢ ᱜᱮ ᱡᱷᱚᱴᱠᱟ ᱞᱟᱜᱟᱣ ᱠᱟᱜ ᱜᱚᱴᱟ ᱚᱲᱟᱜ ᱟᱫᱚ? ᱫᱷᱟᱨᱮ ᱛᱮ᱾ ᱦᱮᱸ, ᱡᱚᱛᱚᱣᱟᱜ ᱪᱟᱵᱟ ᱩᱛᱟᱹᱨ ᱮᱱᱟ᱾ ᱪᱮᱫ ᱦᱚᱸ ᱵᱟᱝ, ᱪᱮᱫ ᱦᱚᱸ ᱵᱟᱝ᱾ ᱧᱮᱞᱮ ᱞᱟᱹᱜᱤᱫ ᱵᱚᱱ ᱪᱤᱞᱤ ᱠᱟᱱᱟ? ᱧᱮᱞᱮ ᱞᱟᱹᱜᱤᱫ᱾ ᱪᱚᱞᱚ, ᱪᱚᱞᱚ, ᱪᱚᱞᱚ᱾ बड़े खतरनाक लोग हैं। ᱮᱱᱟ ᱦᱟᱹᱱᱤ, ᱦᱟᱹᱱᱤ, ᱦᱟᱹᱱᱤ᱾ ᱮᱱᱟ ᱦᱟᱹᱱᱤ ᱦᱚᱲ, ᱮᱱᱟ ᱦᱚᱲᱮ ᱥᱚᱴ ᱟᱠᱟᱱᱟ᱾ ᱪᱮᱞᱮ ᱯᱟᱲᱟᱣ ᱟᱠᱟᱱᱟᱭ ᱥᱟᱲᱟ, ᱡᱟᱦᱟᱸᱭ ᱜᱮ ᱦᱩᱭ ᱦᱚᱪᱚᱱᱚᱜ, ᱵᱮᱥ ᱟᱠᱟᱱᱟ᱾ ᱵᱟᱹᱧ ᱪᱤᱱᱦᱟᱹᱣ ᱠᱟᱱ ᱫᱚ ᱚᱠᱚᱭ ᱠᱟᱱᱟᱭ? ᱵᱟᱢ ᱴᱷᱤᱠᱟᱹᱭ ᱠᱟᱱᱟ? ᱦᱳᱭ᱾ ᱤᱧ ᱦᱚᱸ ᱵᱟᱹᱧ ᱴᱷᱤᱠᱟᱹᱭ ᱠᱟᱱᱟ, ᱡᱟᱦᱟᱸᱭ ᱜᱮ ᱦᱩᱭ ᱟᱠᱟᱱᱟ, ᱥᱚᱴ ᱟᱠᱟᱱᱟᱭ, ᱱᱟᱯᱟᱭ ᱟᱠᱟᱱᱟ᱾ ᱮᱱᱟ ᱚᱲᱟᱜ ᱦᱚᱲ ᱠᱚᱠᱚ ᱵᱟᱲᱟᱭ ᱛᱟᱠᱚ ᱞᱮᱠᱷᱟᱱ ᱠᱷᱟᱹᱯᱟᱹᱨᱤ ᱛᱟᱵᱚ᱾ ᱟᱢ ᱫᱚᱢ ᱴᱷᱤᱠᱟᱹᱭᱟ ᱥᱮ ᱵᱟᱝᱟ, ᱱᱚᱰᱮ ᱡᱷᱚᱴᱠᱟ ᱞᱟᱜᱟᱣ ᱠᱟᱱᱟ, ᱟᱫᱚ ᱡᱟᱦᱟᱸ ᱨᱮᱜᱮ ᱫᱟᱹᱲ ᱦᱮᱡ ᱠᱟᱛᱮᱢ ᱞᱟᱴᱷᱟ ᱩᱛᱟᱹᱨᱚᱜ ᱠᱟᱱᱟ ᱥᱮ? ᱟᱫᱚ ᱟᱢ ᱫᱚ ᱵᱟᱢ ᱧᱮᱞᱮᱭᱟ ᱥᱮ ᱪᱮᱫ? ᱢᱟᱱᱮ ᱫᱩᱞᱟᱹᱲ ᱛᱮ ᱩᱱᱟᱹᱜ ᱢᱟᱠᱟᱨ ᱟᱠᱟᱱᱟ, ᱡᱟᱦᱟᱸ ᱨᱮᱜᱮ ᱫᱟᱹᱲ ᱞᱟᱴᱷᱟᱜ ᱠᱟᱱᱟ᱾ ᱟᱜ ᱠᱟᱱᱟᱭ ᱱᱤᱛᱚᱜ ᱠᱩᱥᱤᱢ ᱵᱩᱡᱷᱟᱹᱣ ᱠᱮᱭᱟ ᱛᱚᱢ ᱡᱷᱚᱴᱠᱟ ᱟᱛᱮᱢ ᱱᱚᱰᱮᱢ ᱞᱚᱦᱚᱢᱚᱜ ᱞᱟᱹᱜᱤᱫ ᱟᱨ ᱠᱟᱹᱴᱤᱡ ᱠᱷᱟᱱ ᱜᱮ᱾ ᱚᱱᱟ ᱢᱟ ᱤᱧ ᱢᱟ ᱰᱟᱺᱜᱩᱣᱟᱹ ᱨᱮᱰᱤᱢ ᱥᱟᱡᱟᱣᱤᱧ ᱞᱟᱹᱜᱤᱫ ᱫᱚ᱾ ᱪᱮᱫ ᱮᱢ ᱞᱟᱹᱭ ᱫᱟ, ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱦᱨᱟ ᱫᱷᱟᱨᱟ ᱨᱚᱲ ᱢᱮᱥᱮ᱾ ᱪᱮᱫ ᱯᱩᱥᱤ ᱞᱮᱠᱟ ᱫᱚᱢ ᱨᱚᱲ ᱠᱟᱱᱟ? ᱪᱮᱦᱨᱟ ᱫᱷᱟᱨᱟ ᱨᱚᱲ ᱢᱮᱥᱮ, ᱪᱮᱫ ᱨᱚᱲ ᱦᱚᱸ ᱵᱟᱹᱧ ᱵᱩᱡᱷᱟᱹᱣ ᱫᱟᱲᱮᱭᱟᱜ ᱠᱟᱱ ᱛᱟᱢᱟ᱾ ᱵᱩᱡᱷᱟᱹᱣ ᱵᱮᱥ ᱟᱠᱟᱱᱟ᱾ ᱱᱩᱭ ᱫᱚ ᱱᱚᱰᱮ ᱜᱚᱡ ᱦᱚᱪᱚᱱᱚᱜ᱾ ᱪᱚᱞᱚ ᱵᱚᱱ, ᱪᱚᱞᱚ, ᱟᱵᱚ ᱫᱚ ᱪᱚᱞᱚ ᱵᱚᱱ᱾ ᱮ ᱜᱚ, ᱱᱚᱝᱠᱟ ᱜᱚᱡ ᱮᱢ ᱟᱴᱷᱟᱣ ᱟᱠᱟᱱᱟᱭ᱾ ᱵᱟᱝᱟ, ᱮ ᱛᱮᱧᱟᱝ᱾ ᱦᱮᱸ? ᱱᱚᱝᱠᱟ ᱫᱚ ᱵᱟᱵᱚᱱ ᱵᱟᱹᱜᱤᱭᱟ, ᱚᱠᱚᱭ ᱜᱚᱡ ᱠᱟᱱᱟ ᱢᱟ ᱵᱟᱠᱷᱟᱱ ᱫᱚ ᱚᱸᱰᱮ ᱡᱳᱨ ᱱᱟᱦᱟᱜ᱾ ᱚᱠᱚᱭ ᱜᱚᱡ ᱠᱟᱱᱟᱭ, ᱛᱟᱦᱮᱱᱚᱜ ᱮ, ᱪᱚᱞᱚ, ᱟᱵᱚ ᱫᱚ᱾ ᱫᱟᱭᱟ ᱜᱤᱧ ᱧᱮᱞ ᱵᱟᱝ ᱜᱮ, ᱤᱫᱤ ᱛᱚᱨᱟᱭ ᱜᱮᱭᱟ ᱵᱚ᱾ ᱚᱠᱟᱛᱮ? ᱚᱲᱟᱜ ᱵᱚ ᱤᱫᱤ ᱛᱚᱨᱟᱭ ᱜᱮᱭᱟ᱾ ᱚᱲᱟᱜ ᱵᱚᱱ ᱤᱫᱤᱭᱟ? ᱦᱳᱭ, ᱤᱫᱤ ᱛᱚᱨᱟᱭ᱾ ᱧᱮᱞ ᱢᱮᱥᱮ ᱪᱮᱫ ᱞᱮᱠᱟ ᱧᱮᱞᱚᱜ ᱠᱟᱱᱟ᱾ ᱫᱟᱭᱟ ᱜᱮ᱾ ᱵᱟᱵᱚᱱ ᱤᱫᱤᱭᱮ ᱠᱷᱟᱱ ᱫᱚ ᱱᱚᱰᱮ ᱜᱩᱡᱩᱜᱼᱟᱭ ᱥᱮ? ᱜᱚᱡ ᱩᱛᱟᱹᱨᱚᱜᱼᱟ, ᱱᱚᱜᱼᱚᱭ ᱟᱫᱷᱟ ᱢᱟᱭ ᱪᱷᱤᱰᱟᱹᱣ ᱟᱠᱟᱱᱟ᱾ ᱯᱩᱞᱤᱥ ᱠᱚ ᱥᱟᱵ ᱵᱚᱱᱟ ᱵᱟᱝ? ᱟᱨ ᱵᱟᱠᱷᱟᱱ᱾ ᱦᱮᱞᱳ? ᱪᱮᱫ? ᱚᱠᱟᱨᱮ? ᱦᱳᱭ, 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 ᱪᱟᱞᱟᱜ ᱠᱟᱱᱟ, ᱪᱟᱞᱟᱜ᱾ ᱮ ᱜᱚ, ᱭᱟ, ᱦᱤᱡᱩᱜ ᱢᱮᱥᱮ ᱞᱚᱜᱚᱱ᱾ ᱪᱤᱠᱟᱹᱭᱮᱱᱟ? ᱭᱟ, ᱪᱤᱠᱟᱹᱭᱮᱱᱟ? ᱦᱚᱯᱚᱱ ᱵᱟᱹᱵᱩ ᱚᱠᱟᱨᱮ ᱪᱮᱫ ᱪᱤᱠᱟᱹᱭ ᱠᱟᱱ ᱫᱚ? ᱪᱤᱠᱟᱹᱭᱮᱱᱟ ᱟᱫᱚ? ᱭᱟ, ᱱᱚᱣᱟ ᱠᱚ ᱯᱷᱳᱱ ᱮᱫᱟ, ᱦᱳᱭ, ᱪᱟᱞᱟᱜ ᱠᱟᱱᱟ, ᱪᱟᱞᱟᱜ ᱠᱟᱱᱟ, ᱟᱢ ᱦᱤᱡᱩᱜ ᱢᱮᱥᱮ ᱞᱚᱜᱚᱱ᱾ ᱦᱟᱯᱮ, ᱟᱫᱚ ᱚᱲᱟᱜ ᱤᱥᱤᱱ ᱦᱚᱴᱚ ᱠᱟᱜ ᱜᱮ᱾ ᱥᱟᱵᱮ ᱢᱮ, ᱥᱟᱵᱮ ᱢᱮ᱾ ᱤᱱᱠᱟᱹ ᱱᱤᱝᱠᱟᱹ ᱛᱮᱢᱟ ᱱᱚᱣᱟ ᱡᱷᱟᱴᱠᱟᱢ ᱞᱟᱜᱟᱣ ᱠᱟᱜᱼᱟ ᱥᱮ᱾ ᱪᱚᱞᱚ, ᱪᱚᱞᱚ, ᱪᱚᱞᱚ᱾ ᱮ ᱜᱚ, ᱭᱟ, ᱞᱚᱜᱚᱱ ᱦᱤᱡᱩᱜ ᱢᱮᱥᱮ᱾ ᱟᱫᱚ ᱫᱟᱹᱲ ᱵᱟᱹᱜᱤ ᱦᱚᱴᱚᱣᱟᱹᱧ ᱠᱟᱱ᱾ ᱭᱟ, ᱦᱤᱡᱩᱜ ᱢᱮ ᱞᱚᱜᱚᱱ, ᱱᱚᱰᱮ ᱦᱚᱧᱦᱟᱨ ᱢᱮ ᱛᱟᱠᱚ ᱚᱲᱟᱜ ᱨᱮᱜᱮ ᱢᱮᱱᱟᱭᱟ, ᱯᱟᱨᱮ ᱠᱚ ᱞᱟᱹᱭ ᱠᱟᱱᱟ, ᱦᱤᱡᱩᱜ ᱢᱮ᱾ ᱚᱲᱟᱜ ᱨᱮᱜᱮ᱾ ᱩᱰᱷᱟᱹ ᱠᱚ ᱪᱮᱫ ᱛᱮ ᱛᱟᱢ ᱱᱚᱰᱮ ᱢᱟ᱾ बड़े खतरनाक लोग हैं। ᱮ ᱫᱟ, ᱮ ᱦᱤᱞᱤ, ᱚᱠᱟᱭᱮᱱᱟ ᱯᱮ? ᱟᱨ ᱩᱠᱩ ᱚᱠᱟ ᱨᱮᱯᱮ ᱫᱚᱦᱚ ᱠᱟᱫᱮᱭᱟ? ᱪᱮᱫ ᱛᱮ ᱩᱱᱟᱹᱜ ᱫᱩᱞᱟᱹᱲ ᱟᱛᱮ ᱫᱚᱢ ᱦᱚᱦᱚ ᱟᱹᱠᱤᱱ ᱠᱟᱱᱟ? ᱵᱟᱢ ᱦᱚᱦᱚ ᱫᱟᱲᱮ ᱠᱤᱱᱟ? ᱮ ᱫᱟ ᱫᱟᱹᱭ, ᱚᱰᱚᱠ ᱞᱮᱱ ᱵᱤᱱ ᱥᱮ᱾ ᱮ ᱫᱟ, ᱚᱰᱚᱠ ᱞᱮᱱ ᱵᱤᱱ ᱥᱮ, ᱪᱮᱫ ᱚᱱᱟ ᱚᱲᱟᱜ ᱨᱮ ᱫᱚᱦᱚ ᱠᱟᱱᱟ? ᱮ ᱫᱟ ᱫᱟᱹᱭ, ᱮ ᱫᱟ ᱢᱟᱹᱭ᱾ ᱮ, ᱠᱩᱲᱤ ᱫᱚ ᱪᱮᱫ ᱵᱤᱱ ᱦᱩᱨᱤ? ᱪᱮᱫ ᱵᱤᱱ ᱦᱩᱨᱤ ᱠᱮᱜᱼᱟ? ᱪᱮᱫ ᱚᱱᱠᱟ ᱫᱚᱵᱤᱱ ᱚᱱᱠᱟ ᱠᱮᱫᱟ? ᱟᱹᱵᱤᱱ ᱫᱚ ᱯᱟᱨᱟ ᱤᱨᱤᱞᱤᱧ ᱠᱚᱲᱟ ᱱᱚᱰᱮ ᱵᱤᱱ ᱪᱤᱠᱟᱹ ᱟᱠᱟᱫᱮᱭᱟ? ᱪᱤᱠᱟᱹ ᱟᱠᱟᱫᱟᱞᱤᱧ? ᱪᱤᱠᱟᱹ ᱟᱠᱟᱫᱮᱭᱟ? ᱟᱞᱮ ᱵᱟᱹᱵᱩ ᱢᱮᱱᱟᱭ ᱫᱚ᱾ ᱚᱠᱚᱨᱮ? ᱮ ᱵᱟᱹᱵᱩ᱾ ᱟᱯᱮ ᱫᱚ ᱦᱮᱸ ᱛᱮ ᱵᱟᱝ ᱞᱟᱡᱟᱣ ᱥᱚᱨᱚᱢ ᱢᱟ ᱵᱟᱹᱱᱩᱜ ᱛᱟᱵᱮᱱᱟ᱾ ᱤᱧ ᱤᱨᱤᱞᱤᱧ ᱠᱚᱲᱟ ᱦᱟᱸᱰᱮ ᱵᱤᱱ ᱠᱟᱨᱮᱱᱴ ᱟᱠᱟᱫᱮᱭᱟ᱾ ᱠᱟᱨᱮᱱᱴ ᱵᱟᱝᱟ ᱢᱟᱹᱭ, ᱚᱱᱟ ᱫᱚ ᱢᱟᱥᱮ ᱚᱠᱟᱨᱮᱢ ᱟᱸᱡᱚᱢ ᱠᱮᱜᱼᱟ? ᱠᱟᱨᱮᱱᱴ ᱫᱚ ᱵᱟᱝᱟ, ᱪᱮᱫ ᱠᱚ ᱞᱟᱹᱭᱟ ᱜᱚ? ᱡᱷᱚᱴᱠᱟᱭᱟ᱾ ᱡᱷᱚᱴᱠᱟ, ᱡᱷᱚᱴᱠᱟ, ᱡᱷᱚᱴᱠᱟ᱾ ᱮ ᱜᱚ, ᱩᱱᱤ ᱫᱚ ᱥᱩᱨᱟᱹᱭ ᱠᱟᱱᱟ᱾ ᱥᱩᱨᱟᱹᱭ ᱵᱟᱝ ᱠᱟᱱᱟ ᱪᱮᱫ ᱪᱚ? ᱦᱮᱸ? ᱵᱟᱝ ᱠᱟᱱᱟ᱾ ᱢᱟᱥᱮ, ᱢᱟᱥᱮ, ᱟᱨᱚ ᱥᱩᱨᱟᱹᱭ ᱞᱟᱹᱜᱤᱫ᱾ ᱥᱩᱨᱟᱹᱭ ᱫᱚ ᱵᱟᱝ ᱠᱟᱱᱟ᱾ ᱩᱠᱩᱨ, ᱩᱠᱩᱨ, ᱚᱠᱟ ᱠᱟᱱᱟ? ᱩᱱᱤ ᱚᱠᱚᱭ ᱠᱚᱲᱟ ᱜᱤᱫᱽᱨᱟᱹ ᱠᱟᱱ ᱛᱟᱨᱮ? ᱚᱠᱚᱭ ᱠᱚᱲᱟ ᱜᱤᱫᱽᱨᱟᱹ ᱛᱟᱨ ᱢᱤᱫᱴᱮᱱ ᱠᱩᱢᱵᱽᱲᱩᱭ ᱦᱮᱡ ᱞᱮᱱᱟᱭ, ᱵᱩᱡᱷᱟᱹᱣ? ᱠᱩᱢᱵᱽᱲᱩᱭ ᱦᱮᱡ ᱞᱮᱱᱟᱭ, ᱚᱱᱟ ᱩᱱᱤ ᱤᱭᱟᱹ ᱛᱟᱨ ᱨᱮ ᱞᱟᱴᱷᱟ ᱟᱠᱟᱱᱟ᱾ ᱛᱟᱨ ᱨᱮ ᱞᱟᱴᱷᱟ ᱟᱠᱟᱱᱟᱭ? ᱦᱳᱭ᱾ ᱟᱨ ᱵᱟᱪᱩ᱾ ᱩᱱᱤ ᱜᱚᱦᱚᱲ ᱟᱹᱜᱩ ᱠᱟᱛᱮ ᱦᱟᱱᱮ ᱦᱟᱱᱛᱮ᱾ ᱮ ᱜᱚ, ᱭᱟ, ᱩᱠᱩᱨ ᱚᱠᱟ ᱨᱮᱠᱚ ᱫᱚᱦᱚ ᱠᱟᱫᱮᱭᱟ? ᱱᱚᱛᱮ ᱨᱮ ᱵᱟᱪᱩ, ᱤᱭᱟᱹ ᱠᱚᱫᱚ, ᱟᱪᱪᱷᱟ᱾ ᱠᱩᱢᱵᱽᱲᱩ ᱠᱚᱫᱚ ᱵᱟᱝ ᱠᱟᱱᱟ᱾ ᱵᱟᱹᱦᱩ, ᱤᱭᱟᱹ, ᱧᱮᱞᱮ ᱵᱤᱱ ᱥᱮ, ᱚᱱᱮ ᱚᱱᱟ ᱠᱩᱞᱦᱤ ᱥᱮᱫ ᱨᱮ ᱢᱮᱱᱟᱭᱟ᱾ ᱚᱱᱟ ᱪᱷᱟᱲ ᱫᱮᱥᱮ ᱧᱮᱞ ᱟᱹᱜᱩᱭ ᱵᱤᱱ᱾ ᱩᱱᱤ ᱮ ᱜᱚ, ᱦᱤᱡᱩᱜ ᱢᱮᱥᱮ᱾ ᱩᱱᱤ ᱫᱚ ᱵᱟᱝ ᱠᱟᱱᱟᱭ᱾ ᱩᱱᱤ ᱫᱚ ᱵᱟᱭ ᱦᱩᱭ ᱠᱚᱜᱼᱟ᱾ ᱮ ᱜᱚ, ᱮ ᱜᱚ, ᱧᱮᱞ ᱢᱮᱥᱮ, ᱱᱩᱭ ᱫᱚ ᱟᱵᱚ ᱦᱚᱯᱚᱱ ᱵᱟᱹᱵᱩ ᱠᱟᱱᱟᱭ ᱥᱮ? ᱵᱟᱝ ᱠᱟᱱᱟᱭ, ᱟᱵᱚ ᱦᱚᱯᱚᱱ ᱵᱟᱹᱵᱩ ᱠᱚᱫᱚ ᱵᱟᱝ ᱠᱟᱱᱟᱭ᱾ ᱵᱟᱝ, ᱵᱟᱝ ᱠᱟᱱᱟᱭ, ᱱᱩᱭ ᱫᱚ ᱥᱩᱨᱟᱹᱭ ᱠᱚᱫᱚ᱾ ᱵᱟᱝ ᱠᱟᱱᱟᱭ ᱥᱮ? ᱵᱟᱝ ᱠᱟᱱᱟᱭ᱾ ᱵᱟᱝ, ᱪᱮᱫ ᱞᱮ ᱞᱟᱹᱭᱟ, ᱩᱱᱤ ᱫᱚ ᱵᱟᱝ ᱠᱟᱱᱟ᱾ ᱵᱟᱹᱦᱩ, ᱵᱮᱥ ᱴᱷᱤᱠ ᱧᱮᱞᱮ ᱵᱤᱱ᱾ ᱵᱟᱝᱟ, ᱟᱞᱮ ᱫᱚ ᱫᱟᱹᱲᱦᱤ ᱢᱮᱱᱟᱜ ᱛᱟᱭᱟ, ᱩᱱᱤ ᱢᱟ ᱫᱟᱹᱲᱦᱤ ᱢᱟ ᱵᱟᱹᱪᱩᱜ ᱛᱟᱭ᱾ ᱚᱱᱟ ᱫᱚ, ᱱᱩᱭ ᱫᱚ ᱚᱠᱚᱭ ᱠᱟᱱ ᱛᱟᱨ? ᱦᱳᱭ, ᱠᱩᱢᱵᱽᱲᱩ ᱠᱟᱱᱟᱭ᱾ ᱠᱩᱢᱵᱽᱲᱩ ᱦᱮᱡ ᱞᱮᱱᱟ, ᱠᱩᱢᱵᱽᱲᱩ ᱠᱷᱟᱹᱛᱤᱨ ᱜᱮ ᱱᱩᱭ ᱫᱚᱭ ᱥᱚᱴ ᱟᱠᱟᱱᱟ᱾ ᱠᱩᱢᱵᱽᱲᱩ ᱠᱟᱱ ᱜᱮᱭᱟ᱾ ᱢᱮᱭᱟ ᱛᱚᱵᱮ ᱪᱮᱫ ᱪᱚ? ᱩᱱᱠᱤᱱ ᱮᱱᱮᱡ ᱢᱮᱨᱚᱢ ᱞᱮᱠᱟᱭ ᱢᱮ ᱢᱮ ᱠᱟᱱᱟ᱾ ᱮ ᱜᱚ, ᱟᱫᱚ ᱮ ᱵᱟᱵᱟ ᱥᱮ ᱱᱚᱰᱮ ᱠᱚ ᱞᱟᱹᱭᱮᱫ ᱛᱟᱦᱮᱸ ᱫᱚ, ᱦᱮᱸ᱾ ᱛᱷᱤᱨᱚᱜ ᱯᱮ᱾ ᱦᱟᱹᱱᱤ ᱴᱩᱠᱩ ᱯᱷᱳᱱ ᱠᱟᱛᱮ ᱞᱟᱹᱭ ᱟᱹᱫᱤᱧᱟ ᱯᱟᱨᱟ ᱱᱚᱰᱮ ᱠᱚ ᱪᱮᱫ ᱞᱮᱠᱟ ᱢᱮᱱᱟᱭ ᱠᱷᱟᱹᱞᱤ ᱠᱷᱟᱹᱞᱤ ᱟᱛᱮ ᱵᱤᱱ ᱤᱭᱟᱹ ᱟᱹᱞᱤᱧ ᱵᱤᱱ ᱥᱚᱱᱫᱮᱦᱚ ᱠᱮᱫ ᱞᱤᱧᱟ᱾ ᱟᱫᱚ ᱵᱟᱹᱞᱤᱧ ᱥᱚᱱᱫᱮᱦᱚ ᱵᱤᱱᱟ, ᱞᱟᱹᱭ ᱠᱟᱜ ᱞᱤᱧ ᱫᱚᱠᱚ ᱱᱚᱰᱮ ᱜᱮ ᱢᱮᱱᱟᱭᱟ, ᱟᱨ ᱱᱩᱭ ᱢᱟᱭ ᱵᱟᱝ ᱠᱟᱱ᱾ ᱵᱟᱝ ᱠᱟᱱᱟᱭ ᱟᱫᱚ᱾ ᱵᱟᱝ ᱠᱟᱱᱟᱭ, ᱵᱟᱝ ᱠᱟᱱᱟᱭ ᱱᱩᱭ ᱫᱚ᱾ ᱱᱩᱭ ᱫᱚ ᱚᱠᱚᱭ ᱦᱟᱸᱜ ᱮ ᱜᱚ, ᱦᱤᱡᱩᱜᱼᱟ ᱚᱲᱟᱜ ᱦᱚᱲ? ᱴᱩᱠᱩ ᱫᱚ ᱪᱮᱫ ᱪᱚ ᱮᱲᱮ ᱠᱮᱫ ᱞᱟᱝᱟ᱾ ᱪᱚᱞᱚ ᱥᱮ ᱞᱟᱝ ᱠᱩᱞᱤᱭᱟ᱾ ᱛᱚᱵᱮ ᱠᱩᱞᱤ ᱟᱹᱜᱩ ᱞᱟᱹᱜᱤᱫ ᱞᱟᱝ ᱪᱟᱞᱟᱜ ᱵᱤᱱ᱾ ᱪᱟᱞᱟᱜ ᱵᱤᱱ᱾ ᱵᱟᱝᱟ, ᱢᱟᱱᱮ ᱠᱟᱛᱷᱟ ᱟᱸᱡᱚᱢ ᱵᱤᱱ, ᱤᱭᱟᱹ᱾ ᱮ ᱜᱚ, ᱦᱟᱯᱮ, ᱦᱟᱯᱮ, ᱪᱮᱫ ᱮ ᱞᱟᱹᱭᱟ ᱦᱟᱯᱮ? ᱪᱮᱫ ᱞᱟᱹᱭ ᱵᱤᱱ ᱢᱟᱥᱮ? ᱪᱮᱫ ᱧᱮᱞ ᱞᱮᱫᱮᱭᱟ ᱵᱤᱱ ᱚᱱᱛᱮ ᱨᱮ ᱚᱠᱟ ᱥᱮᱫ? ᱵᱟᱝᱟ, ᱢᱟᱱᱮ, ᱤᱭᱟᱹ, ᱱᱩᱭ ᱫᱚ ᱤᱭᱟᱹ ᱜᱮ, ᱢᱟᱱᱮ, ᱱᱚᱣᱟ ᱫᱚᱛᱚ ᱢᱟ ᱤᱧᱤᱧ ᱠᱤᱨᱤᱧ ᱟᱫᱮ ᱛᱟᱦᱮᱸᱫ᱾ ᱟᱫᱚ ᱪᱮᱫ ᱟᱢᱮᱢ ᱠᱤᱨᱤᱧ ᱟᱠᱟᱫᱮᱭᱟ? ᱦᱚᱸ, ᱱᱩᱭ ᱫᱚ ᱥᱩᱨᱟᱹᱭ ᱠᱟᱱ ᱜᱮᱭᱟ᱾ ᱥᱩᱨᱟᱹᱭ ᱠᱟᱱᱟᱭ? ᱥᱩᱨᱟᱹᱭ ᱠᱟᱱ ᱜᱮᱭᱟ, ᱢᱟᱱᱮ, ᱤᱧ ᱴᱷᱮᱱ ᱧᱟᱯᱟᱢᱚᱜ ᱦᱮᱡ ᱞᱮᱱ ᱛᱟᱦᱮᱸᱫ᱾ ᱟᱢ ᱴᱷᱮᱱ ᱧᱟᱯᱟᱢᱚᱜ ᱦᱮᱡ ᱞᱮᱱ? ᱤᱧ ᱴᱷᱮᱱ ᱧᱟᱯᱟᱢᱚᱜ ᱦᱮᱡ ᱞᱮᱱ ᱛᱮ ᱟᱢ ᱫᱚ ᱪᱮᱫ ᱤᱧ ᱢᱮᱛᱟᱢᱟ ᱥᱮ, ᱜᱚᱴᱟ ᱦᱟᱱᱮ ᱜᱚᱴᱟ ᱡᱷᱟᱹᱱᱴᱤ ᱫᱷᱟᱨᱮ ᱫᱷᱟᱨᱮ ᱛᱮ ᱡᱷᱟᱴᱠᱟᱢ ᱞᱟᱜᱟᱣ ᱠᱟᱜ, ᱩᱱᱤ ᱢᱟ ᱡᱷᱟᱴᱠᱟ ᱛᱮ ᱢᱟᱱᱮ ᱚᱵᱚᱥᱛᱷᱟ ᱢᱟ ᱵᱟᱨᱚ ᱵᱟᱡᱟᱣ ᱪᱟᱵᱟᱭᱮᱱ ᱛᱟᱭᱟ᱾ ᱩᱱᱤ ᱜᱮ ᱠᱟᱱᱟ? ᱧᱮᱞ ᱛᱟᱭ ᱵᱤᱱ᱾ ᱮ ᱜᱚ, ᱭᱟ ᱦᱳᱭᱟ, ᱟᱵᱚ ᱥᱩᱨᱟᱹᱭ ᱵᱟᱹᱵᱩ ᱜᱮ ᱱᱩᱭ ᱫᱚ᱾ ᱥᱩᱨᱟᱹᱭ ᱜᱮ? ᱦᱟᱱᱟ ᱨᱮᱱᱟᱜ ᱠᱷᱚᱫᱟ ᱟᱠᱟᱱ ᱫᱚ ᱧᱮᱞ ᱢᱮᱥᱮ᱾ ᱵᱟᱝᱟ, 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 ᱰᱟᱴᱟ ᱨᱤᱧ ᱪᱤᱱᱦᱟᱹᱣ ᱠᱮᱫᱮ, ᱜᱩᱴᱠᱟ ᱡᱚᱢ ᱛᱮ ᱦᱮᱸᱫᱮ ᱟᱠᱟᱫ ᱛᱟᱭᱟ᱾ ᱮ ᱜᱚ, ᱡᱩᱫᱤ ᱰᱟᱴᱟ ᱜᱮ ᱥᱮ ᱦᱮᱸᱫᱮ ᱛᱟᱭᱟ, ᱦᱚᱲᱢᱚ ᱫᱚ ᱪᱤᱠᱟᱹᱛᱮ ᱦᱮᱸᱫᱮ ᱛᱟᱭᱟ? ᱮ ᱜᱚ, ᱢᱟᱥᱮ, ᱪᱤᱠᱟᱹᱛᱮ ᱦᱮᱸᱫᱮ ᱛᱟᱢᱟ? ᱱᱤᱛ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱡᱷᱚᱴᱠᱟ ᱟᱠᱟᱱ ᱫᱚ᱾ ᱡᱷᱚᱴᱠᱟ ᱟᱠᱟᱱ ᱫᱚ᱾ ᱚ, ᱛᱟᱨ ᱢᱟᱱᱮ ᱥᱚᱴ ᱟᱠᱟᱱ ᱠᱷᱟᱹᱛᱤᱨ ᱦᱮᱸᱫᱮ ᱮᱱᱟ᱾ ᱦᱳᱭ, ᱵᱟᱹᱵᱩ᱾ ᱟᱫᱚ ᱟᱢ ᱫᱚ ᱱᱟᱹᱭ, ᱤᱧ ᱨᱤᱱ ᱠᱚᱲᱟ ᱦᱟᱱᱮᱢ ᱡᱷᱚᱴᱠᱟ ᱦᱚᱪᱚ ᱠᱟᱫᱮᱭᱟ᱾ ᱤᱧ ᱫᱚ ᱵᱟᱹᱧ ᱡᱷᱚᱴᱠᱟ ᱦᱚᱪᱚ ᱠᱟᱫᱮᱭᱟ᱾ ᱤᱧ ᱨᱤᱱ ᱠᱚᱲᱟ ᱫᱚ ᱪᱮᱫ ᱞᱮᱠᱟᱨᱮ ᱚᱱᱠᱟ ᱫᱚ ᱟᱹᱞᱤᱧ ᱠᱚᱫᱚ ᱡᱷᱚᱴᱠᱟ ᱦᱚᱪᱚ ᱠᱟᱫᱮᱭᱟ? ᱱᱚᱣᱟ ᱠᱚᱫᱚ ᱟᱹᱞᱤᱧᱟᱜ ᱫᱚ ᱵᱟᱝ ᱠᱟᱱᱟ᱾ ᱦᱮᱸ ᱵᱟᱹᱦᱩ, ᱠᱟᱛᱷᱟ ᱟᱸᱡᱚᱢ ᱵᱤᱱ᱾ ᱵᱚᱭᱦᱟ ᱢᱮ ᱜᱮ ᱱᱚᱣᱟ ᱫᱚ᱾ ᱛᱷᱤᱨ ᱞᱮᱱ ᱢᱮ᱾ ᱠᱟᱛᱷᱟ ᱟᱸᱡᱚᱢ ᱵᱤᱱ᱾ ᱢᱟᱱᱮ ᱱᱚᱰᱮ ᱫᱚ ᱠᱩᱢᱵᱽᱲᱩ ᱟᱹᱰᱤ ᱡᱳᱨ ᱠᱚ ᱦᱤᱡᱩᱜ ᱠᱟᱱᱟ, ᱵᱩᱡᱷᱟᱹᱣ᱾ ᱦᱮᱸ᱾ ᱢᱤᱫᱴᱮᱱ ᱜᱮ ᱛᱟᱹᱞᱤᱧ ᱤᱨᱤᱞ ᱠᱩᱲᱤ, ᱵᱩᱡᱷᱟᱹᱣ᱾ ᱦᱮᱸ᱾ ᱚᱱᱟ ᱠᱷᱟᱹᱛᱤᱨ ᱚᱠᱚᱭ ᱠᱩᱢᱵᱽᱲᱩ ᱠᱚ ᱦᱤᱡᱩᱜᱼᱟ, ᱚᱱᱟ ᱵᱟᱠᱷᱨᱟ ᱱᱩᱭ ᱟᱞᱚ ᱠᱚ ᱠᱷᱤᱛᱤ ᱢᱟ, ᱚᱱᱟ ᱠᱷᱟᱹᱛᱤᱨ ᱡᱚᱴᱠᱟ ᱞᱤᱧ ᱞᱟᱜᱟᱣ ᱠᱟᱜ᱾ ᱟᱫᱚ ᱱᱩᱭ ᱫᱚ ᱠᱩᱢᱵᱽᱲᱩ ᱫᱚ ᱚᱠᱚᱭ ᱠᱚ ᱵᱷᱮᱡᱟ ᱠᱟᱫᱮᱭᱟ? ᱦᱮᱸ ᱛᱮ ᱵᱟ, ᱟᱹᱵᱤᱱ ᱫᱚ ᱞᱟᱡᱟᱣ ᱥᱚᱨᱚᱢ ᱫᱚ ᱵᱟᱹᱵᱤᱱ ᱵᱩᱡᱷᱟᱹᱣᱮᱫᱼᱟ᱾ ᱦᱚᱲ ᱫᱚ ᱦᱟᱹᱛᱤ ᱠᱷᱟᱹᱛᱤᱨ ᱡᱷᱚᱴᱠᱟ ᱠᱚ ᱞᱟᱜᱟᱣᱮᱫᱼᱟ, ᱟᱹᱵᱤᱱ ᱫᱚ ᱤᱨᱤᱞ ᱠᱩᱲᱤ ᱠᱷᱟᱹᱛᱤᱨ ᱡᱷᱚᱴᱠᱟ ᱵᱤᱱ ᱞᱟᱜᱟᱣᱮᱫᱼᱟ᱾ ᱟᱫᱚ ᱚᱱᱟ ᱥᱩᱨᱟᱹᱭ ᱵᱩᱡᱷᱟᱹᱣ ᱠᱟᱛᱷᱟ ᱥᱮ? ᱥᱩᱨᱟᱹᱭ ᱵᱩᱡᱷᱟᱹᱣ ᱠᱟᱛᱷᱟ᱾ ᱥᱩᱨᱟᱹᱭ ᱫᱚ ᱵᱟᱝᱟ, ᱟᱹᱵᱤᱱ ᱫᱚ ᱤᱨᱤᱞ ᱠᱩᱲᱤ ᱚᱱᱠᱟ ᱜᱮᱵᱤᱱ ᱟᱲᱟᱜ ᱠᱟᱫᱮ ᱠᱷᱟᱹᱛᱤᱨ ᱱᱩᱭ ᱤᱨᱤᱞᱤᱧ ᱠᱚᱲᱟ ᱫᱚ ᱱᱚᱰᱮ ᱦᱮᱡ ᱟᱠᱟᱱ ᱛᱟᱦᱮᱸ ᱫᱚ᱾ ᱤᱧ ᱠᱚᱫᱚ ᱵᱟᱠᱚ ᱟᱲᱟᱜ ᱠᱟᱹᱫᱤᱧ, ᱤᱧ ᱠᱚᱫᱚ ᱵᱟᱠᱚ ᱟᱲᱟᱜ ᱤᱧ ᱠᱟᱱᱟ᱾ ᱚᱱᱟ ᱠᱷᱟᱹᱛᱤᱨ ᱚᱲᱟᱜ ᱵᱷᱤᱛᱤᱨ ᱨᱮᱞᱤᱧ ᱫᱚᱦᱚ ᱠᱟᱫᱮ᱾ ᱦᱳᱭ, ᱟᱫᱚ ᱡᱷᱚᱴᱠᱟ ᱫᱚ ᱪᱮᱫᱟᱜ ᱵᱤᱱ ᱞᱟᱜᱟᱣ ᱠᱮᱫ? ᱢᱟ ᱯᱷᱟᱫᱟ ᱠᱟᱜ ᱠᱚᱣᱟ ᱦᱩᱱᱟᱹᱝ᱾ ᱪᱟᱞᱟᱣ ᱦᱚᱪᱚ ᱟᱭᱟ ᱵᱤᱱ ᱥᱮ? ᱮᱨᱟ, ᱟᱢ ᱢᱟ ᱰᱟᱹᱝᱨᱤ ᱢᱮᱨᱚᱢ ᱠᱷᱟᱹᱛᱤᱨ ᱦᱩᱱᱟᱹᱝ ᱤᱭᱟᱹ ᱡᱷᱚᱴᱠᱟ ᱢᱟᱢ ᱞᱟᱜᱟᱣᱟᱢ ᱞᱟᱹᱭ ᱞᱮᱫ ᱛᱟᱦᱮᱸᱫ ᱫᱚ᱾ ᱟᱫᱚ ᱱᱟᱹᱭ ᱟᱞᱮ ᱥᱩᱨᱟᱹᱭ ᱪᱤᱠᱟᱹᱛᱮ ᱡᱷᱚᱴᱠᱟᱭᱮᱱᱟ? ᱰᱟᱹᱝᱨᱤ ᱢᱮᱨᱚᱢ ᱠᱷᱟᱹᱛᱤᱨ ᱜᱤᱧ ᱞᱟᱜᱟᱣ ᱠᱟᱜᱼᱟ, ᱚᱱᱟ ᱥᱟᱞᱟᱜ ᱛᱮ ᱱᱩᱭ ᱫᱚ ᱠᱩᱢᱵᱽᱲᱩᱭ ᱦᱤᱡᱩᱜ ᱠᱟᱱ ᱛᱟᱦᱮᱸᱫ ᱟᱭ ᱵᱩᱡᱷᱟᱹᱣ᱾ ᱠᱩᱢᱵᱽᱲᱩ ᱦᱤᱡᱩᱜ ᱠᱟᱱ ᱛᱟᱦᱮᱸᱫ᱾ ᱟᱢ ᱪᱟᱞ ᱪᱟᱴᱟᱜ ᱦᱚᱸ᱾ ᱭᱟ, ᱱᱩᱭ ᱦᱚᱸ ᱫᱩᱣᱟᱹᱨ ᱫᱚ ᱵᱟᱭ ᱧᱮᱞ ᱧᱟᱢᱮᱜᱼᱟ᱾ ᱫᱩᱣᱟᱹᱨ ᱛᱮ ᱦᱤᱡᱩᱜ ᱠᱟᱱᱟ, ᱠᱩᱰᱟᱹᱢ ᱥᱮᱫ ᱛᱮ ᱦᱤᱡᱩᱜ ᱠᱟᱱᱟ᱾ ᱤᱧ ᱫᱚ ᱦᱤᱞᱤᱜ ᱠᱟᱱᱟ᱾ ᱮ ᱜᱚ, ᱭᱟ, ᱥᱟᱵᱮ ᱢᱮ, ᱪᱚ, ᱰᱟᱠᱛᱚᱨ ᱚᱲᱟᱜ ᱥᱮᱱ ᱞᱟᱝ ᱤᱫᱤᱭᱟ᱾ ᱰᱟᱠᱛᱚᱨ ᱚᱲᱟᱜ ᱠᱷᱟᱱ ᱞᱟᱝ ᱪᱟᱞᱟᱜ᱾ ᱪᱚᱞᱚ᱾ ᱮ ᱵᱟᱹᱵᱩ, ᱭᱟ, ᱪᱚᱞᱚ, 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 ᱰᱟᱠᱛᱚᱨ ᱚᱲᱟᱜ ᱞᱟᱝ ᱤᱫᱤᱭᱟ᱾ ᱦᱩᱭᱮᱱᱟ, ᱟᱫᱚ ᱫᱩ ᱤᱫᱤᱭᱮ ᱵᱤᱱ ᱫᱩ᱾ ᱵᱟᱹᱡᱩ, ᱵᱟᱹᱡᱩ, ᱵᱟᱝ ᱠᱟᱱᱟ᱾ ᱟᱫᱚ ᱫᱩ ᱦᱮᱡ ᱠᱟᱛᱮ ᱤᱭᱟᱹᱜ ᱠᱟᱱᱟ᱾ ᱮ ᱥᱩᱨᱟᱹᱭ ᱵᱟᱹᱵᱩ, ᱟᱫᱚ ᱱᱩᱭ ᱠᱩᱲᱤ ᱫᱚ ᱟᱞᱚᱢ ᱠᱚᱭᱚᱜ ᱵᱟᱲᱟᱭᱟ᱾ ᱮᱢᱟᱞᱤᱧ ᱦᱟᱸᱜ, ᱵᱩᱡᱷᱟᱹᱣ ᱠᱮᱫᱟᱢ? ᱤᱧ ᱫᱚ ᱪᱮᱫ ᱮᱢ ᱢᱮᱛᱟᱹᱧ ᱠᱟᱱᱟ ᱟᱫᱚ? ᱱᱚᱰᱮ ᱟᱨᱦᱚᱸᱭ ᱞᱟᱹᱭ ᱫᱟᱭ ᱡᱮ ᱫᱚᱛᱚ ᱠᱚᱢ ᱠᱤᱨᱤᱧ ᱠᱟᱣᱫᱮᱭᱟ᱾ ᱚᱱᱟ ᱡᱮ ᱞᱚᱭᱮᱱ ᱫᱚ ᱚᱱᱟ ᱯᱚᱭᱥᱟ ᱚᱠᱚᱭ ᱮᱢᱚᱜᱼᱟ? ᱛᱤᱨᱮ 500 ᱴᱟᱠᱟ ᱜᱟᱱ ᱤᱧ ᱪᱮᱥᱴᱟ ᱠᱟᱜᱼᱟ᱾ ᱟᱫᱚ ᱵᱟᱯᱮ ᱪᱤᱱᱦᱟᱹᱣ ᱠᱷᱟᱱ ᱫᱚ? ᱤᱱ ᱦᱤᱞᱳᱜ ᱚᱱᱟ ᱯᱚᱭᱥᱟ ᱞᱟᱝ ᱮᱢᱟ ᱛᱚ, ᱚᱱᱟ ᱛᱮ ᱫᱚᱛᱚᱭ ᱠᱤᱨᱤᱧ ᱜᱚᱫ᱾ ᱮ, ᱱᱟ, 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 ᱱᱚᱝᱠᱟ ᱫᱩᱞᱟᱹᱲ ᱥᱮ? ᱛᱤᱥᱮᱢ ᱚᱰᱚᱠ ᱦᱚᱪᱚ ᱠᱮᱫ ᱛᱮ ᱫᱚᱛᱚ ᱫᱚᱭ ᱠᱤᱨᱤᱧᱟ? ᱤᱧ ᱫᱚ ᱵᱟᱹᱧ ᱚᱰᱚᱠ ᱦᱚᱪᱚ ᱠᱟᱫᱟ, ᱛᱤᱱ ᱵᱷᱳᱨ ᱚᱰᱚᱠᱚᱜ ᱠᱟᱱᱟ ᱤᱧ ᱫᱚ ᱵᱟᱹᱧ ᱵᱟᱲᱟᱭ ᱠᱟᱱᱟ᱾ ᱤᱱ ᱦᱤᱞᱳᱜ ᱯᱩᱭᱥᱟᱹ ᱫᱚ ᱚᱱᱟ ᱠᱷᱟᱹᱛᱤᱨ ᱮ ᱠᱚᱭᱤᱧ ᱠᱟᱱ ᱛᱟᱦᱮᱸᱜ, ᱦᱟᱹᱱᱤ ᱫᱚᱛᱚᱭ ᱠᱤᱨᱤᱧ ᱠᱟᱫᱟ, ᱵᱟᱯᱟᱨᱮ, ᱩᱰᱤ ᱫᱟᱱ ᱜᱚᱫ ᱟᱠᱚ ᱠᱟᱱᱟᱭ᱾ ᱢᱟᱱᱮ ᱛᱮᱧᱟᱝ, ᱤᱧ ᱫᱚ ᱡᱩᱣᱟᱹᱱ ᱢᱮ ᱠᱷᱟᱹᱞᱤ ᱵᱟᱢ ᱥᱟᱢᱵᱲᱟᱣ ᱫᱟᱲᱮᱭᱟᱜ᱾ ᱨᱚᱦᱮ ᱫᱟᱹᱧ ᱨᱚᱦᱮ, ᱤᱧ ᱫᱚ ᱫᱤᱱ ᱜᱤᱧ ᱚᱰᱚᱠᱚᱜ ᱠᱟᱱᱟ᱾ ᱫᱤᱱ ᱜᱮ? ᱦᱮᱸ᱾ बड़े खतरनाक लोग हैं।